ᱱᱚᱜᱼᱚᱭ ᱯᱮ ᱧᱮᱞᱚᱜ ᱠᱟᱱᱟ ᱯᱟᱭᱤᱯ, ᱟᱨ ᱯᱮᱨᱮᱡ ᱯᱟᱭᱤᱯ ᱫᱟᱜ ᱦᱤᱡᱩᱜ ᱠᱟᱱᱟ᱾ ᱛᱚ ᱚᱱᱟ ᱟᱫᱷᱟᱨ ᱛᱮ ᱧᱮᱞᱚᱜ ᱠᱟᱱᱟ, ᱵᱩᱡᱷᱟᱹᱜ ᱠᱟᱱᱟ ᱡᱟᱹᱱᱤᱡ ᱵᱳᱨᱤᱝ ᱨᱮᱱᱟᱜ ᱫᱟᱜ ᱦᱚᱸ ᱵᱟᱹᱲᱦᱤᱭᱟᱹ ᱜᱮ ᱮᱢᱮᱫ ᱛᱮ᱾ ᱠᱟᱴᱷᱟ ᱛᱮᱯᱮ ᱯᱟᱴᱟ ᱦᱚᱪᱚ ᱠᱮᱫᱟ, 50 ᱴᱟᱠᱟ ᱠᱟᱴᱷᱟ ᱞᱟᱜᱟᱣ ᱯᱮᱭᱟ, ᱟᱨ ᱭᱟᱱᱤ ᱵᱤᱜᱷᱟᱹ ᱛᱮᱯᱮ ᱯᱟᱴᱟ ᱦᱚᱪᱚ ᱠᱷᱟᱡ ᱛᱚ 1000 ᱴᱟᱠᱟ ᱵᱤᱜᱷᱟᱹ ᱞᱟᱜᱟᱣ ᱯᱮᱭᱟ᱾ ᱛᱚ ᱦᱮᱞᱳ ᱜᱟᱛᱮ ᱠᱚ, ᱥᱟᱱᱟᱢ ᱠᱚᱜᱮ ᱤᱧ ᱥᱮᱫ ᱠᱷᱚᱱ ᱥᱮᱛᱟᱜ ᱡᱚᱦᱟᱨ᱾ ᱟᱨ ᱱᱤᱛᱚᱜ ᱤᱧ ᱦᱮᱡ ᱠᱟᱱᱟ ᱵᱟᱹᱭᱦᱟᱹᱲ ᱥᱮᱫ, ᱱᱚᱛᱮ ᱠᱷᱮᱛ ᱧᱮᱞ᱾ ᱟᱨ ᱧᱮᱞ ᱫᱟᱲᱮᱭᱟᱜ ᱠᱟᱱᱟ ᱯᱮ ᱱᱚᱛᱮᱱᱟᱜ ᱞᱳᱠᱮᱥᱚᱱ ᱪᱮᱫ ᱞᱮᱠᱟ ᱧᱮᱞᱚᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ ᱱᱚᱛᱮ ᱵᱷᱤᱭᱩ᱾ ᱧᱮᱞ ᱯᱮ ᱦᱟᱹᱨᱭᱟᱹᱲ ᱜᱮ ᱧᱮᱞᱚᱜ ᱠᱟᱱᱟ, ᱟᱨ ᱪᱟᱨᱚ ᱥᱟᱭᱤᱰ ᱨᱮᱱᱟᱜ ᱧᱮᱞ ᱯᱮ ᱱᱟᱡᱟᱨᱟ ᱪᱮᱫ ᱞᱮᱠᱟ ᱧᱮᱞᱚᱜ ᱠᱟᱱᱟ, ᱵᱷᱤᱭᱩ ᱛᱤᱱᱟᱹᱜ ᱢᱚᱡᱽ ᱧᱮᱞᱚᱜ ᱠᱟᱱᱟ, ᱦᱟᱹᱨᱭᱟᱹᱲ ᱜᱮ᱾ ᱟᱨ ᱦᱟᱱᱛᱮ ᱛᱷᱚᱲᱟ ᱜᱟᱱ ᱯᱷᱟᱨᱟᱠ ᱧᱚᱜ ᱧᱮᱞᱚᱜ ᱠᱟᱱᱟ, ᱛᱩᱲᱤ ᱪᱚ ᱧᱮᱞᱚᱜ ᱠᱟᱱᱟ, ᱯᱷᱟᱨᱟᱠ ᱜᱮ ᱥᱟᱥᱟᱝ ᱧᱚᱜ ᱧᱮᱞᱚᱜ ᱠᱟᱱᱟ, ᱚᱱᱟ ᱫᱚ ᱛᱩᱲᱤ ᱥᱟᱠᱟᱢ ᱨᱮᱱᱟᱜ ᱵᱩᱡᱷᱟᱹᱜ ᱠᱟᱱᱟ, ᱛᱩᱲᱤ ᱫᱟᱨᱮ ᱠᱚ ᱠᱟᱱᱟ᱾ ᱟᱨ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱱᱚᱛᱮᱧ ᱦᱮᱡ ᱠᱟᱱᱟ ᱜᱷᱩᱢᱟᱹᱜ, ᱚᱲᱟᱜ ᱠᱷᱚᱱ ᱛᱷᱚᱲᱟ ᱜᱟᱱ ᱯᱷᱟᱨᱟᱠ ᱥᱮᱫ, ᱵᱟᱹᱭᱦᱟᱹᱲ ᱥᱮᱫ ᱠᱷᱮᱛ ᱧᱮᱞ᱾ ᱟᱨ ᱱᱚᱜᱼᱚᱭ ᱱᱚᱝᱠᱟ ᱜᱩᱦᱩᱢ ᱠᱚᱞᱮ ᱪᱟᱥᱵᱟᱥ, ᱪᱟᱥᱟ ᱠᱟᱫᱟᱞᱮ, ᱜᱩᱦᱩᱢ ᱠᱚᱞᱮ ᱮᱨ ᱠᱟᱫᱟᱞᱮ᱾ ᱧᱮᱞᱚᱜ ᱠᱟᱱᱟ ᱯᱮ ᱜᱩᱦᱩᱢ ᱠᱷᱮᱛ ᱠᱟᱱᱟ ᱱᱚᱣᱟ ᱫᱚ᱾ ᱟᱨ ᱥᱚᱸᱜᱮ ᱛᱮ ᱢᱮᱱᱟᱜᱼᱟ ᱛᱩᱲᱤ ᱠᱚᱦᱚᱸ᱾ ᱟᱨ ᱟᱭᱢᱟ ᱫᱤᱱ ᱵᱟᱫ ᱱᱚᱛᱮ ᱜᱷᱩᱢᱟᱹᱜ ᱤᱧ ᱦᱮᱡ ᱠᱟᱱᱟ, ᱛᱚ ᱟᱥᱚᱜ ᱠᱟᱹᱱᱟᱹᱧ ᱟᱯᱮ ᱦᱚᱸ ᱟᱹᱰᱤ ᱢᱚᱡᱽ ᱵᱟᱲᱟ ᱜᱮ ᱢᱮᱱᱟᱜ ᱯᱮᱭᱟ, ᱟᱹᱰᱤ ᱱᱟᱯᱟᱭ ᱜᱮ ᱢᱮᱱᱟᱜ ᱯᱮᱭᱟ᱾ ᱟᱨ ᱪᱮᱫ ᱠᱚ ᱢᱮᱱᱟ, ᱱᱤᱛᱚᱜ ᱯᱷᱮᱵᱽᱨᱩᱣᱟᱨᱤ ᱢᱟᱹᱦᱱᱟᱹ ᱪᱟᱞᱟᱜ ᱠᱟᱱᱟ, ᱚᱠᱟ ᱫᱚ ᱥᱚᱨᱦᱟᱭ ᱯᱟᱨᱚᱢ ᱮᱱᱟ ᱟᱨ 26 ᱡᱟᱱᱩᱣᱟᱨᱤ ᱠᱚᱦᱚᱸ ᱯᱟᱨᱚᱢ ᱮᱱᱟ, ᱛᱚ ᱱᱤᱛᱚᱜ ᱯᱷᱮᱵᱽᱨᱩᱣᱟᱨᱤ ᱢᱟᱹᱦᱱᱟᱹ ᱪᱟᱞᱟᱜ ᱠᱟᱱᱟ᱾ ᱟᱨ ᱱᱚᱜᱼᱚᱭ ᱱᱚᱝᱠᱟ ᱠᱷᱮᱛ ᱠᱚᱞᱮ ᱯᱟᱴᱟ ᱵᱟᱲᱟ ᱦᱚᱪᱚᱭᱮᱫᱟ, ᱫᱟᱜ ᱯᱮ ᱧᱮᱞᱮᱫ ᱠᱟᱱᱟ ᱚᱱᱛᱮ᱾ ᱟᱨ ᱠᱷᱮᱛ ᱠᱚᱞᱮ ᱯᱟᱴᱟ ᱵᱟᱲᱟᱭ ᱫᱟᱞᱮ᱾ ᱟᱨ ᱪᱮᱫ ᱠᱚ ᱢᱮᱱᱟ, ᱱᱚᱜᱼᱚᱭ ᱱᱚᱝᱠᱟ ᱟᱞᱮ ᱫᱤᱥᱚᱢ ᱫᱚ ᱧᱮᱞᱚᱜ ᱠᱟᱱᱟ ᱮᱠᱫᱚᱢ ᱢᱚᱛᱞᱚᱵ ᱥᱟᱯᱷᱟ ᱥᱟᱹᱯᱷᱤ ᱯᱷᱮᱞᱟᱣ ᱜᱮ ᱧᱮᱞᱚᱜ ᱠᱟᱱᱟ, ᱱᱚᱝᱠᱟ ᱧᱮᱞᱚᱜ ᱠᱟᱱᱟ ᱟᱞᱮ ᱫᱤᱥᱚᱢ ᱫᱚ᱾ ᱟᱨ ᱪᱮᱫ ᱠᱚ ᱢᱮᱱᱟ, ᱟᱭᱢᱟ ᱫᱤᱱ ᱵᱟᱫ ᱱᱚᱛᱮᱧ ᱦᱮᱡ ᱠᱟᱱᱟ, ᱛᱚ ᱛᱷᱚᱲᱟ ᱜᱟᱱ ᱵᱞᱚᱜ ᱦᱚᱸᱧ ᱩᱫᱩᱜ ᱯᱮ ᱠᱟᱹᱱᱟᱹᱧ᱾ ᱴᱷᱤᱠ ᱜᱮᱭᱟ, ᱵᱞᱚᱜ ᱵᱷᱤᱰᱤᱭᱳ ᱩᱫᱩᱜ ᱯᱮ ᱠᱟᱹᱱᱟᱹᱧ, ᱧᱮᱞ ᱯᱮ ᱪᱮᱫ ᱞᱮᱠᱟ ᱧᱮᱞᱚᱜ ᱠᱟᱱᱟ ᱟᱞᱮ ᱥᱮᱫ᱾ ᱟᱨ ᱪᱮᱫ ᱠᱚ ᱢᱮᱱᱟ, ᱠᱟᱯᱷᱤ ᱫᱤᱱ ᱵᱟᱫ, ᱟᱭᱢᱟ ᱫᱤᱱ ᱵᱟᱫ ᱟᱯᱮ ᱥᱟᱢᱟᱝ ᱨᱤᱧ ᱥᱮᱴᱮᱨ ᱠᱟᱱ ᱛᱟᱵᱚᱱᱟ᱾ ᱛᱚ ᱱᱚᱛᱮ ᱦᱮᱡ ᱠᱟᱛᱮ, ᱵᱟᱹᱭᱦᱟᱹᱲ ᱥᱮᱫ ᱦᱮᱡ ᱠᱟᱛᱮ ᱢᱤᱫᱴᱮᱱ ᱱᱩᱭ ᱦᱟᱲᱟᱢ ᱦᱚᱲᱤᱧ ᱧᱟᱢ ᱠᱮᱫᱮᱭᱟ, ᱚᱠᱟ ᱫᱚ ᱠᱷᱮᱛ ᱠᱚᱭ ᱯᱟᱴᱟ ᱵᱟᱲᱟᱭᱮᱫᱟ, ᱠᱷᱮᱛ ᱠᱚᱭ ᱯᱟᱴᱟ ᱵᱟᱲᱟᱭᱮᱫᱟ᱾ ᱟᱨ ᱪᱮᱫ ᱠᱚ ᱠᱟᱹᱢᱤ ᱵᱟᱲᱟᱭᱮᱫᱟ, ᱛᱷᱚᱲᱟ ᱜᱟᱱ ᱪᱟᱞᱟᱣ ᱠᱟᱛᱮ ᱵᱚᱱ ᱜᱟᱞᱢᱟᱨᱟᱜᱼᱟ, ᱩᱱᱤ ᱴᱷᱮᱱ ᱠᱩᱞᱤᱭᱮᱫᱮ ᱠᱟᱱᱟ᱾ ᱣᱮᱥᱮ ᱨᱤᱥᱛᱟ ᱛᱮᱫᱚ, ᱥᱟᱹᱜᱟᱹᱭ ᱛᱮᱫᱚ ᱫᱟᱫᱟ ᱦᱩᱭᱩᱜ ᱛᱤᱧᱟᱹ, ᱟᱨ ᱩᱢᱮᱨ ᱨᱮᱫᱚ ᱠᱟᱯᱷᱤ, ᱢᱚᱛᱞᱚᱵ ᱢᱚᱴᱟᱢᱩᱴᱤ 50, 60, 50, 55 ᱥᱟᱞ ᱨᱮᱱ ᱠᱟᱱᱟᱭ᱾ ᱛᱚ ᱪᱮᱫ ᱠᱚ ᱠᱟᱹᱢᱤ ᱵᱟᱲᱟᱭᱮᱫᱟ, ᱛᱷᱚᱲᱟ ᱜᱟᱱ ᱱᱤᱛᱚᱜ ᱞᱤᱧ ᱜᱚᱯᱚᱞ ᱢᱟᱨᱟᱣ ᱞᱟᱹᱜᱤᱫ᱾ ᱡᱚᱦᱟᱨ ᱜᱮ ᱫᱟ, ᱛᱚᱵᱮ ᱞᱟᱹᱭ ᱛᱟᱞᱟᱝ ᱢᱮ ᱪᱮᱫ ᱠᱚᱢ ᱠᱟᱹᱢᱤ ᱵᱟᱲᱟᱭᱮᱫᱟ? ᱟᱭᱢᱟ ᱫᱤᱱ ᱵᱟᱫ ᱱᱚᱛᱮ ᱵᱟᱹᱭᱦᱟᱹᱲ ᱥᱮᱫ ᱤᱧ ᱦᱮᱡ ᱠᱟᱱᱟ, ᱛᱚ ᱟᱢ ᱫᱚ ᱟᱹᱰᱤᱛᱟᱨ ᱡᱟᱹᱱᱤᱡ ᱵᱟᱹᱭᱦᱟᱹᱲ ᱨᱮᱜᱮᱢ ᱛᱟᱦᱮᱱ ᱠᱟᱱᱟ, ᱦᱟᱝ? ᱦᱮᱸ, ᱵᱟᱠᱷᱟᱡ ᱫᱚ ᱤᱧ ᱫᱚᱧ ᱯᱟᱴᱟᱣ ᱵᱟᱲᱟᱭᱮᱫᱟ, ᱪᱟᱥ ᱠᱚᱧ ᱩᱯᱡᱟᱹ ᱦᱚᱪᱚᱭᱮᱫ ᱠᱚᱣᱟ ᱟᱨ ᱤᱧ ᱦᱚᱸ ᱩᱯᱡᱟᱹᱭᱮᱫᱟᱹᱧ ᱚᱲᱟᱜ ᱨᱮᱭᱟᱜ ᱦᱚᱸ ᱵᱟᱱᱟᱨ ᱵᱟᱱᱟᱨ ᱜᱮ᱾ ᱭᱟᱱᱤ ᱥᱚᱨᱴ ᱠᱚᱨᱮ ᱛᱮᱢ ᱢᱮᱱ ᱠᱷᱟᱡ ᱫᱚ ᱢᱮᱥᱤᱱ ᱠᱚᱢ ᱪᱟᱞᱟᱣ ᱮᱫᱟ, ᱭᱟᱱᱤ ᱠᱷᱮᱛ ᱠᱚᱢ ᱯᱟᱴᱟᱣ ᱵᱟᱲᱟᱭᱮᱫᱟ᱾ ᱦᱮᱸ, ᱚᱱᱟᱜᱤᱧ ᱠᱟᱹᱢᱤᱭᱮᱫᱟ᱾ ᱟᱨ ᱟᱢᱟᱜ ᱦᱚᱸ ᱠᱷᱮᱛ ᱠᱚᱢ ᱪᱟᱥᱟ ᱵᱟᱥᱟ ᱵᱟᱲᱟᱭᱮᱫᱟ, ᱟᱢᱟᱜ ᱦᱚᱸᱢ ᱯᱟᱴᱟᱣ ᱵᱟᱲᱟᱭᱮᱫᱟ᱾ ᱛᱚ ᱟᱫᱷᱤᱠᱛᱟ ᱫᱚ ᱵᱟᱹᱭᱦᱟᱹᱲ ᱨᱮᱜᱮᱢ ᱛᱟᱦᱮᱱ ᱠᱟᱱᱟ? ᱵᱟᱠᱷᱟᱡ ᱫᱚ ᱤᱧ ᱫᱚ ᱱᱚᱣᱟ ᱜᱤᱧ ᱱᱚᱣᱟ ᱜᱮ ᱟᱢᱟᱜ ᱫᱚ ᱠᱟᱹᱢᱤ ᱫᱚ? ᱢᱮᱱ ᱠᱟᱹᱢᱤ ᱫᱚ ᱱᱩᱭᱟᱜ ᱫᱚ ᱱᱚᱣᱟ ᱜᱮ ᱦᱩᱭᱱᱟ᱾ ᱛᱚ ᱟᱭᱢᱟ ᱫᱤᱱ ᱵᱟᱨ ᱱᱚᱛᱮ ᱤᱧ ᱦᱚᱸ ᱵᱟᱹᱭᱦᱟᱹᱲ ᱥᱮᱫ ᱤᱧ ᱪᱮᱫᱟᱜ ᱠᱤ ᱜᱟᱛᱮ ᱠᱚ ᱧᱮᱞ ᱢᱮ, ᱡᱚᱛᱚ ᱦᱚᱲ ᱠᱟᱱᱟ ᱵᱚᱱ ᱠᱟᱹᱢᱤ ᱵᱟᱞᱟ ᱦᱚᱲ, ᱤᱧ ᱦᱚᱸ ᱠᱟᱹᱢᱤ ᱵᱟᱞᱟ ᱦᱚᱲ ᱠᱟᱹᱱᱟᱹᱧ᱾ ᱛᱚ ᱟᱭᱢᱟ ᱫᱤᱱ ᱵᱟᱨ ᱱᱚᱛᱮ ᱵᱟᱹᱭᱦᱟᱹᱲ ᱥᱮᱫ ᱤᱧ ᱦᱮᱡ ᱠᱟᱹᱱᱟᱹᱧ, ᱪᱮᱫᱟᱜ ᱠᱤ ᱠᱟᱹᱢᱤ ᱠᱚ ᱯᱷᱩᱨᱥᱟᱹᱛ ᱮᱢ ᱧᱟᱢᱟ ᱛᱚᱵᱮ ᱱᱚᱛᱮᱢ ᱦᱤᱡᱩᱜᱼᱟ᱾ ᱛᱚ ᱪᱮᱫ ᱠᱚ ᱢᱮᱱᱟ, ᱛᱷᱚᱲᱟ ᱜᱟᱱ ᱥᱚᱢᱚᱭ ᱟᱭᱢᱟ ᱫᱤᱱ ᱵᱟᱫ ᱱᱚᱛᱮᱧ ᱩᱰᱩᱝ ᱠᱮᱫᱟ ᱟᱨ ᱤᱧ ᱱᱚᱛᱮ ᱵᱟᱹᱭᱦᱟᱹᱲ ᱥᱮᱫ ᱪᱟᱥᱟᱵᱟᱥᱟ ᱧᱮᱞ ᱦᱚᱸᱧ ᱦᱮᱡ ᱮᱱᱟᱹᱧ᱾ ᱟᱨᱤᱧ ᱧᱮᱞ ᱮᱫᱟ ᱟᱞᱮᱭᱟᱜ ᱠᱷᱮᱛ ᱠᱚᱨᱮᱱᱟᱜ ᱦᱚᱸ ᱜᱩᱦᱩᱢ ᱠᱚ ᱴᱷᱤᱠ ᱴᱷᱟᱠ ᱵᱟᱲᱟ ᱜᱮᱭᱟ, ᱵᱟᱹᱲᱤ ᱦᱚᱸ ᱜᱮ ᱡᱟᱱᱟᱢ ᱠᱟᱱᱟ, ᱦᱟᱹᱨᱭᱟᱹᱲ ᱜᱮ ᱧᱮᱞᱚᱜ ᱠᱟᱱᱟ᱾ ᱛᱚ ᱱᱩᱭ ᱛᱷᱚᱲᱟ ᱜᱟᱱ, ᱱᱩᱭ ᱛᱩᱞᱩᱡ ᱦᱚᱸ ᱧᱟᱯᱟᱢ ᱦᱩᱭᱱᱟ ᱟᱨ ᱚᱱᱮ ᱚᱱᱠᱟ ᱱᱩᱭᱟᱜ ᱠᱟᱹᱢᱤᱭ ᱞᱟᱹᱭᱟᱫ ᱵᱚᱱᱟ, ᱪᱮᱫ ᱠᱚᱭ ᱠᱟᱹᱢᱤᱭᱮᱫᱟᱭ᱾ ᱟᱫᱷᱤᱠᱛᱟᱨ ᱠᱷᱮᱛ ᱠᱚᱭ ᱯᱟᱴᱟ ᱵᱟᱲᱟᱭᱮᱫᱟᱭ, ᱱᱚᱛᱮ ᱨᱮᱜᱮ ᱛᱟᱦᱮᱱ ᱠᱟᱱᱟᱭ᱾ ᱟᱨ ᱛᱚᱵᱮ ᱞᱟᱹᱭ ᱛᱟᱞᱟᱝ ᱢᱮ, ᱛᱤᱱᱟᱹᱜ ᱫᱤᱱ ᱠᱷᱚᱱᱮᱢ ᱠᱟᱹᱢᱤ ᱵᱟᱲᱟᱭᱮᱫᱟ ᱱᱚᱣᱟ ᱠᱚ, ᱭᱟᱱᱤ ᱠᱷᱮᱛ ᱠᱚᱢ ᱯᱟᱴᱟ ᱵᱟᱲᱟᱭᱟ ᱛᱤᱱᱟᱹᱜ ᱫᱤᱱ ᱠᱷᱚᱱ? ᱱᱚᱣᱟ ᱫᱚ ᱠᱚᱢ ᱥᱮ ᱠᱚᱢ 8 ᱥᱟᱞ ᱠᱷᱚᱱ ᱤᱧ ᱠᱟᱹᱢᱤ ᱠᱟᱱᱟ᱾ 8 ᱥᱟᱞ ᱠᱷᱚᱱᱮ ᱠᱟᱹᱢᱤ ᱠᱟᱱᱟ, ᱭᱟᱱᱤ ᱢᱚᱴᱟᱢᱩᱴᱤ 8 ᱥᱟᱞ ᱦᱩᱭᱩᱜ ᱠᱟᱱ ᱛᱟᱭᱟ ᱠᱟᱹᱢᱤ ᱱᱩᱭᱟᱜ᱾ ᱟᱨ ᱪᱮᱫ ᱠᱚ ᱢᱚᱛᱞᱚᱵ ᱪᱮᱫ ᱞᱮᱠᱟ ᱢᱚᱛᱞᱚᱵ ᱪᱮᱫ ᱮᱢ ᱵᱟᱹᱭᱥᱟᱹᱣ ᱠᱮᱫᱟ? ᱥᱟᱢᱟᱨᱥᱮᱵᱩᱞ ᱠᱟᱱ ᱛᱟᱢᱟ ᱥᱮ ᱢᱚᱴᱚᱨ ᱠᱟᱱ ᱛᱟᱢᱟ? ᱢᱚᱴᱚᱨ ᱠᱟᱱ ᱛᱤᱧᱟᱹ ᱟᱨ ᱥᱟᱢᱟᱨᱥᱮᱵᱩᱞ ᱦᱚᱸ ᱢᱮᱱᱟᱜ ᱜᱮᱭᱟ᱾ ᱵᱟᱱᱟᱨ ᱥᱩᱵᱤᱫᱷᱟ ᱢᱮᱱᱟᱜ ᱛᱟᱭᱟ ᱱᱩᱭ ᱴᱷᱮᱡ᱾ ᱟᱨ ᱵᱳᱨᱤᱝ ᱠᱚ ᱡᱚᱛᱚ ᱟᱭᱟᱜ ᱜᱮ ᱠᱟᱱᱟ᱾ ᱟᱢᱟᱜ ᱜᱮ ᱵᱳᱨᱤᱝ ᱠᱟᱱᱟ ᱛᱚ? ᱦᱮᱸ᱾ ᱵᱳᱨᱤᱝ ᱠᱚ ᱡᱚᱛᱚ ᱟᱭᱟᱜ ᱜᱮ ᱠᱟᱱᱟ᱾ ᱟᱨ ᱭᱟᱱᱤ ᱫᱤᱱ ᱨᱟᱛ ᱱᱩᱭᱟᱜ ᱠᱟᱹᱢᱤ ᱫᱚ ᱠᱟᱱᱟ ᱱᱚᱣᱟ ᱪᱟᱥᱟᱵᱟᱥᱟ ᱯᱟᱴᱟ ᱵᱟᱲᱟ ᱜᱮ᱾ ᱟᱨ ᱢᱚᱛᱞᱚᱵ ᱪᱮᱫ ᱞᱮᱠᱟᱢ ᱯᱟᱴᱟᱣ ᱫᱮᱢ, ᱡᱮᱭᱥᱮ ᱦᱚᱲᱮᱢ ᱯᱟᱴᱟ, ᱡᱟᱦᱟᱸᱭ ᱠᱚ ᱯᱟᱴᱟ ᱦᱚᱪᱚᱢ ᱠᱷᱟᱡ ᱪᱮᱫ ᱞᱮᱠᱟᱢ ᱯᱟᱴᱟᱣ ᱫᱮᱢ? ᱪᱮᱫ ᱞᱮᱠᱟ ᱜᱷᱟᱱᱴᱟ ᱛᱮᱢ ᱯᱟᱴᱟᱣ ᱫᱟ ᱥᱮ ᱠᱟᱴᱷᱟ ᱛᱮᱢ ᱯᱟᱴᱟᱣ ᱫᱮᱢ? 50 ᱴᱟᱠᱟ ᱠᱟᱴᱷᱟ, 1000 ᱴᱟᱠᱟ ᱵᱤᱜᱷᱟᱹ᱾ 1000 ᱴᱟᱠᱟ ᱵᱤᱜᱷᱟᱹ, ᱭᱟᱱᱤ 1 ᱵᱤᱜᱷᱟᱹ ᱟᱜᱟᱨ ᱯᱮ ᱯᱟᱴᱟ ᱦᱚᱪᱚᱭ ᱠᱷᱟᱡ, ᱴᱷᱤᱠ ᱜᱮᱭᱟ, ᱛᱚ ᱟᱯᱮ ᱫᱚ ᱞᱟᱜᱟᱣ ᱯᱮᱭᱟ 1000 ᱴᱟᱠᱟ᱾ 1 ᱵᱤᱜᱷᱟᱹ ᱯᱮ ᱯᱟᱴᱟ ᱦᱚᱪᱚ ᱠᱷᱟᱡ 1000 ᱴᱟᱠᱟ ᱯᱚᱭᱥᱟ ᱞᱟᱜᱟᱣ ᱯᱮᱭᱟ᱾ ᱟᱨ ᱟᱜᱟᱨ ᱠᱟᱴᱷᱟ ᱛᱮᱯᱮ ᱯᱟᱴᱟ ᱦᱚᱪᱚ ᱠᱷᱟᱡ ᱛᱚ 50 ᱴᱟᱠᱟ ᱠᱟᱴᱷᱟ ᱞᱟᱜᱟᱣ ᱯᱮᱭᱟ, 1 ᱠᱟᱴᱷᱟ ᱨᱮ 50 ᱴᱟᱠᱟᱭ ᱦᱟᱛᱟᱣᱮ᱾ ᱟᱨ ᱪᱮᱫ ᱠᱚ ᱢᱮᱱᱟ, ᱫᱟᱜ ᱦᱚᱸ ᱱᱩᱭᱟᱜ ᱵᱳᱨᱤᱝ ᱨᱮᱱᱟᱜ ᱫᱟᱜ ᱦᱚᱸ ᱵᱟᱨᱟᱵᱟᱨᱤ ᱜᱮ ᱫᱟᱜ ᱟᱫᱷᱟᱨ ᱛᱮᱧ ᱧᱮᱞ ᱫᱟᱲᱮᱭᱟᱜ ᱠᱟᱱᱟ᱾ ᱛᱚ ᱛᱷᱚᱲᱟ ᱜᱟᱱᱤᱧ ᱧᱮᱞ ᱦᱚᱪᱚᱭ ᱯᱮᱭᱟ ᱫᱟᱜ᱾ ᱟᱭᱢᱟ ᱫᱤᱱ ᱠᱷᱚᱱ ᱜᱮ ᱠᱟᱹᱢᱤ ᱠᱟᱱᱟᱭ ᱱᱚᱣᱟ ᱨᱮ, ᱭᱟᱱᱤ ᱱᱩᱭᱟᱜ ᱟᱭᱟᱜ ᱡᱚ ᱠᱟᱹᱢᱤ ᱠᱟᱱ ᱛᱟᱭᱟ, ᱫᱤᱱ ᱨᱟᱛ ᱱᱚᱣᱟ ᱜᱮ ᱠᱟᱹᱢᱤ ᱠᱟᱱ ᱛᱟᱭᱟ᱾ ᱟᱨ ᱪᱮᱫ ᱠᱚ ᱢᱮᱱᱟ, ᱦᱚᱲ ᱦᱚᱸ ᱵᱟᱹᱲᱦᱤᱭᱟᱹ ᱜᱮᱭᱟᱭ, ᱴᱷᱤᱠ ᱜᱮᱭᱟ, ᱠᱳᱭ ᱟᱠᱵᱟᱠᱟᱜ ᱵᱟᱞᱟ ᱦᱚᱲ ᱫᱚ ᱵᱟᱝ ᱠᱟᱱᱟ᱾ ᱯᱚᱭᱥᱟ ᱦᱚᱸ ᱵᱚᱞᱮ ᱱᱚᱣᱟ ᱫᱚ ᱵᱟᱝ ᱠᱟᱱᱟ ᱵᱚᱞᱮ ᱠᱟᱹᱢᱤ ᱵᱟᱲᱟ ᱦᱚᱪᱚ ᱠᱮᱫ, ᱠᱟᱹᱢᱤ ᱢᱚᱛᱞᱚᱵ ᱠᱟᱹᱢᱤ ᱯᱩᱨᱟᱹᱣ ᱠᱮᱫ ᱛᱟᱯᱮᱭᱟ ᱛᱩᱨᱟᱹᱛ ᱯᱚᱭᱥᱟ ᱠᱚᱭ ᱯᱮᱭᱟ, ᱚᱱᱠᱟᱱ ᱦᱚᱲ ᱦᱚᱸ ᱵᱟᱝ ᱠᱟᱱᱟ᱾ ᱞᱟᱦᱟ ᱛᱟᱭᱱᱚᱢ ᱪᱮᱫᱟᱜ ᱪᱤᱠᱟᱹᱭᱟᱢ, ᱡᱚᱛᱚ ᱦᱚᱲ ᱨᱮᱸᱜᱮᱡ ᱦᱚᱲ ᱠᱟᱱᱟ ᱵᱚᱱ, ᱟᱵᱚ ᱦᱚᱲ ᱦᱚᱯᱚᱱ ᱢᱟ ᱟᱹᱰᱤᱛᱟᱨ ᱨᱮᱸᱜᱮᱡ ᱦᱚᱲ ᱜᱮᱵᱚᱱ ᱛᱟᱦᱮᱱ ᱠᱟᱱᱟ ᱵᱚᱱ, ᱴᱷᱤᱠ ᱜᱮᱭᱟ᱾ ᱯᱚᱭᱥᱟ ᱵᱟᱞᱟ ᱦᱚᱲ ᱢᱟ ᱟᱹᱰᱤ ᱠᱚᱢ ᱜᱮᱵᱚᱱ ᱛᱟᱦᱮᱱᱟ᱾ ᱛᱚ ᱞᱟᱦᱟ ᱛᱟᱭᱱᱚᱢ ᱯᱚᱭᱥᱟ ᱨᱮᱱᱟᱜ ᱫᱚ ᱦᱩᱭᱩᱜ ᱠᱟᱱ ᱜᱮᱭᱟ, ᱞᱟᱦᱟ ᱛᱟᱭᱱᱚᱢ ᱯᱚᱭᱥᱟ, ᱚᱱᱟᱛᱮ ᱯᱚᱭᱥᱟ ᱨᱮᱱᱟᱜ ᱦᱟᱲᱵᱟᱲᱤ ᱦᱚᱸ ᱱᱩᱭ ᱴᱷᱮᱱ ᱫᱚ ᱵᱟᱹᱱᱩᱜᱼᱟ᱾ ᱚᱱᱟ ᱫᱚ ᱵᱟᱝ ᱠᱟᱱᱟ ᱛᱩᱨᱟᱹᱛ ᱮ ᱠᱟᱹᱢᱤ ᱠᱮᱫᱟ, ᱛᱩᱨᱟᱹᱛ ᱜᱮ ᱯᱚᱭᱥᱟ ᱠᱚᱭᱟ, 2 ᱫᱤᱱ ᱵᱟᱫ ᱦᱚᱸᱯᱮ ᱮᱢᱟ ᱫᱟᱲᱮᱭᱟᱜᱼᱟ, 1 ᱫᱤᱱ ᱵᱟᱫ ᱦᱚᱸᱯᱮ ᱮᱢᱟ ᱫᱟᱲᱮᱭᱟᱜᱼᱟ, ᱚᱱᱟ ᱫᱚ ᱠᱳᱭ ᱫᱤᱠᱠᱟᱛ ᱵᱟᱹᱱᱩᱜᱼᱟ᱾ ᱟᱨ ᱱᱚᱣᱟ ᱫᱚ ᱵᱟᱝ ᱠᱟᱱᱟ ᱵᱚᱞᱮ ᱟᱭᱢᱟ ᱫᱤᱱ ᱯᱮ ᱡᱷᱩᱞᱟᱹᱣᱮᱭᱟ, ᱡᱷᱩᱞᱟᱹᱣ ᱦᱚᱸ ᱵᱟᱝ ᱴᱷᱤᱠᱟ, ᱪᱮᱫᱟᱜ ᱠᱤ ᱱᱩᱭ ᱦᱚᱸ ᱠᱟᱹᱢᱤ ᱵᱟᱞᱟ ᱦᱚᱲ ᱠᱟᱱᱟᱭ, ᱡᱚᱛᱚ ᱟᱥᱨᱤᱛ ᱱᱚᱣᱟ ᱨᱮᱜᱮ ᱢᱮᱱᱟᱭᱟ, ᱱᱩᱭ ᱦᱚᱸ ᱱᱚᱣᱟ ᱠᱷᱚᱡ ᱜᱮ ᱠᱟᱹᱢᱤᱭᱮᱫᱟ, ᱱᱚᱣᱟ ᱠᱷᱚᱡ ᱜᱮ ᱡᱚᱢ ᱫᱟᱭ, ᱚᱱᱟᱛᱮ ᱢᱤᱫ ᱵᱟᱨ ᱫᱤᱱ ᱵᱟᱫ ᱦᱚᱸᱯᱮ ᱮᱢᱟ ᱫᱟᱲᱮᱭᱟᱜᱼᱟ, ᱠᱳᱭ ᱫᱤᱠᱠᱟᱛ ᱵᱟᱹᱱᱩᱜᱼᱟ᱾ ᱟᱨ ᱦᱚᱲ ᱫᱚ ᱟᱹᱰᱤ ᱢᱚᱡᱽ ᱦᱚᱲ ᱠᱟᱱᱟᱭ, ᱴᱷᱤᱠ ᱜᱮᱭᱟ᱾ ᱟᱨ ᱪᱮᱫ ᱠᱚ ᱢᱮᱱᱟ, ᱱᱚᱣᱟ ᱠᱚ ᱠᱟᱹᱢᱤ ᱵᱟᱲᱟᱭᱮᱫᱟ, ᱛᱚ ᱤᱧ ᱦᱚᱸ ᱟᱭᱢᱟ ᱫᱤᱱ ᱵᱟᱨ ᱱᱚᱛᱮᱧ ᱦᱮᱡ ᱠᱟᱱ ᱛᱟᱵᱚᱱᱟ, ᱚᱱᱟ ᱛᱮᱧ ᱩᱫᱩᱜ ᱟᱫ ᱵᱚᱱᱟ, ᱭᱟᱱᱤ ᱱᱚᱛᱮᱱᱟᱜ ᱟᱞᱮᱣᱟᱜ ᱯᱷᱚᱥᱚᱞ ᱠᱚ, ᱱᱚᱣᱟ ᱜᱩᱦᱩᱢ ᱠᱚ ᱪᱟᱥᱟᱵᱟᱥᱟ ᱪᱮᱫ ᱞᱮᱠᱟ ᱧᱮᱞᱚᱜ ᱠᱟᱱ ᱛᱟᱞᱮᱭᱟ᱾ ᱟᱨᱦᱚᱸ ᱫᱟ ᱞᱟᱹᱭ ᱛᱟᱞᱟᱝ ᱢᱮᱥᱮ, ᱱᱚᱣᱟ ᱠᱷᱚᱱ ᱞᱟᱦᱟᱨᱮ ᱪᱮᱫ ᱠᱚᱢ ᱪᱤᱠᱟᱹ ᱵᱟᱲᱟᱭᱮᱫ ᱛᱟᱦᱮᱸᱫ? ᱱᱚᱣᱟ ᱠᱚ ᱞᱟᱦᱟ ᱫᱚ ᱠᱚᱭᱞᱟᱧ ᱜᱟᱹᱰᱤᱭᱮᱫ ᱛᱟᱦᱮᱸᱫ᱾ ᱠᱚᱭᱞᱟᱭ ᱜᱟᱹᱰᱤᱭᱮᱫ ᱛᱟᱦᱮᱸᱫ? ᱠᱚᱭᱞᱟ ᱛᱤᱱᱟᱹᱜ ᱵᱚᱪᱷᱚᱨ ᱜᱟᱱᱮᱢ ᱜᱟᱹᱰᱤ ᱞᱮᱫᱟ? ᱠᱚᱭᱞᱟ ᱦᱚᱸ 8 ᱵᱚᱪᱷᱚᱨᱤᱧ ᱯᱩᱨᱟᱹᱣ ᱞᱮᱫᱟ᱾ 8 ᱵᱚᱪᱷᱚᱨ ᱮ ᱯᱩᱨᱟᱹᱣ ᱞᱮᱫᱟ, ᱭᱟᱱᱤ ᱠᱤ ᱤᱥᱠᱟ ᱢᱚᱛᱞᱚᱵ ᱠᱚᱭᱞᱟᱢ ᱜᱟᱹᱰᱤᱭᱮᱫ ᱛᱟᱦᱮᱸᱫ ᱫᱚ ᱱᱚᱣᱟ ᱠᱷᱚᱱ ᱞᱟᱦᱟ ᱫᱚ 8 ᱵᱚᱪᱷᱚᱨ ᱞᱟᱦᱟ ᱥᱮ ᱦᱟᱱᱛᱮ ᱞᱟᱦᱟ ᱧᱚᱜ ᱜᱮ, ᱫᱟᱲᱮ ᱩᱢᱮᱨ ᱨᱮ? ᱫᱟᱲᱮ ᱩᱢᱮᱨ ᱨᱮ᱾ ᱫᱟᱲᱮ ᱩᱢᱮᱨ ᱨᱮ, ᱡᱚᱵ ᱱᱩᱭᱟᱜ ᱩᱢᱮᱨ ᱛᱟᱦᱮᱸ ᱠᱟᱱᱟ ᱡᱮᱥᱮ 20-22 ᱥᱟᱞ ᱫᱟᱲᱮ ᱩᱢᱮᱨ ᱡᱚ ᱦᱩᱭᱩᱜ ᱠᱟᱱ ᱛᱟᱵᱚᱱᱟ ᱟᱵᱚ ᱠᱚᱲᱟ ᱦᱚᱲᱟᱜ, ᱥᱮ ᱠᱚᱲᱟ ᱩᱢᱮᱨ ᱨᱮ ᱡᱚ ᱫᱟᱲᱮ ᱩᱢᱮᱨ ᱠᱟᱱ ᱛᱟᱵᱚᱱᱟ 20 ᱥᱟᱞ, 22 ᱥᱟᱞ, 25 ᱥᱟᱞ ᱭᱟ 30 ᱥᱟᱞ ᱫᱷᱟᱹᱵᱤᱡ, ᱴᱷᱤᱠ ᱜᱮᱭᱟ, ᱱᱚᱣᱟ ᱠᱚᱫᱚ ᱦᱩᱭᱱᱟ 20 ᱥᱟᱞ ᱠᱷᱚᱱ 30 ᱥᱟᱞ ᱫᱷᱟᱹᱵᱤᱡ ᱫᱚ ᱠᱚᱲᱟᱣᱟᱜ, ᱭᱟᱱᱤ ᱠᱚᱲᱟ ᱩᱢᱮᱨ ᱠᱟᱱᱟ, ᱫᱟᱲᱮ ᱩᱢᱮᱨ ᱠᱟᱱᱟ, ᱦᱚᱲᱢᱚ ᱨᱮ ᱩᱱ ᱡᱚᱠᱷᱚᱱ ᱫᱚ ᱫᱟᱲᱮ ᱥᱟᱜᱮᱱ ᱠᱚᱜ ᱠᱟᱱ ᱛᱟᱵᱚᱱᱟ, ᱵᱟᱹᱲᱦᱤᱭᱟᱹ ᱫᱟᱲᱮ ᱛᱟᱦᱮᱱ ᱠᱟᱱ ᱛᱟᱵᱚᱱᱟ᱾ ᱛᱚ ᱚᱱᱟ ᱩᱢᱮᱨ ᱨᱮ ᱱᱩᱭ ᱚᱱᱟ ᱠᱚᱭ ᱠᱟᱹᱢᱤᱭᱮᱫ ᱛᱟᱦᱮᱸᱫ, ᱠᱚᱭᱞᱟ ᱠᱚᱭ ᱰᱷᱮᱠᱟ ᱵᱟᱲᱟᱭᱮᱫ ᱛᱟᱦᱮᱸᱫ, ᱟᱨ ᱚᱱᱟ ᱠᱷᱚᱡ ᱜᱮ ᱡᱚ ᱨᱳᱡᱤ ᱨᱳᱴᱤ ᱪᱟᱞᱟᱜ ᱠᱟᱱ ᱛᱟᱦᱮᱸᱫ, ᱢᱚᱛᱞᱚᱵ ᱟᱭᱟᱜ, ᱢᱚᱛᱞᱚᱵ ᱚᱲᱟᱜ ᱫᱩᱣᱟᱹᱨ ᱚᱱᱟ ᱠᱷᱚᱡ ᱜᱮ ᱪᱟᱞᱟᱜ ᱠᱟᱱ ᱛᱟᱦᱮᱸᱫ, ᱟᱨᱦᱚᱸ ᱮᱢᱟᱱ ᱛᱮᱭᱟᱜ ᱡᱚ ᱠᱷᱚᱨᱪᱟ ᱵᱟᱨᱪᱟ ᱠᱟᱱᱟ, ᱡᱚᱛᱚ ᱚᱱᱟ ᱠᱷᱚᱡ ᱜᱮ ᱦᱩᱭᱩᱜ ᱠᱟᱱ ᱛᱟᱦᱮᱸᱫ᱾ ᱟᱨ ᱠᱷᱮᱛᱤ ᱢᱟ ᱟᱵᱚ ᱦᱚᱲ ᱥᱚᱢᱟᱡᱽ ᱨᱮᱱᱟᱜ ᱢᱟ ᱯᱮ ᱵᱟᱲᱟᱭ ᱜᱮ, ᱟᱵᱚᱣᱟᱜ ᱠᱷᱮᱛᱤ ᱢᱟ ᱢᱮᱱᱟᱜ ᱛᱟᱵᱚᱱ ᱜᱮ, ᱵᱟᱯ ᱫᱟᱫᱟ ᱠᱷᱚᱡ ᱢᱮᱱᱟᱜ ᱛᱟᱵᱚᱱ ᱜᱮᱭᱟ ᱠᱷᱮᱛᱤ ᱟᱵᱚᱣᱟᱜ ᱢᱟ᱾ ᱟᱨ ᱥᱚᱵ ᱫᱤᱱ ᱠᱷᱮᱛᱤ ᱵᱟᱞᱟ ᱦᱚᱲ ᱠᱟᱱᱟ ᱵᱚᱱ, ᱚᱱᱟ ᱛᱮᱢᱟ ᱚᱱᱟ ᱡᱚ ᱠᱟᱹᱢᱤ ᱠᱟᱱᱟ ᱠᱷᱮᱛᱤ ᱠᱟᱹᱢᱤ, ᱚᱱᱟ ᱜᱮ ᱢᱟ ᱢᱮᱱᱟᱜ ᱛᱟᱵᱚᱱ ᱜᱮ᱾ ᱪᱮᱫ ᱠᱚ ᱢᱮᱱᱟ, ᱠᱟᱯᱷᱤ ᱢᱚᱛᱞᱚᱵ ᱟᱹᱰᱤ ᱢᱚᱡᱽ ᱛᱮ ᱱᱩᱭ ᱢᱮᱥᱤᱱ ᱠᱚ ᱵᱟᱹᱭᱴᱷᱟᱹᱣ ᱠᱟᱫᱟᱭ᱾ ᱢᱮᱥᱤᱱ ᱠᱚ ᱱᱩᱭ ᱡᱚ ᱢᱚᱛᱞᱚᱵ ᱫᱟᱫᱟ ᱡᱚ ᱦᱩᱭᱩᱜ ᱛᱤᱧᱟᱹ, ᱟᱛᱳ ᱨᱮᱱ ᱠᱟᱱ ᱜᱮᱭᱟᱭ᱾ ᱛᱚ ᱟᱭᱢᱟ ᱫᱤᱱ ᱵᱟᱫ ᱱᱩᱭ ᱴᱷᱮᱱ ᱧᱟᱯᱟᱢᱚᱜ ᱠᱟᱹᱱᱟᱹᱧ, ᱟᱨ ᱟᱹᱰᱤ ᱢᱚᱡᱽ ᱮ ᱵᱟᱹᱭᱴᱷᱟᱹᱣ ᱠᱟᱫᱟᱭ ᱢᱮᱥᱤᱱ ᱠᱚ, ᱟᱨ ᱫᱤᱱ ᱨᱟᱛ ᱢᱟᱱᱮ ᱯᱟᱴᱟ ᱵᱟᱞᱟᱭ ᱠᱟᱹᱢᱤᱭᱮᱫᱟᱭ᱾ ᱤᱱᱠᱟ ᱡᱚ ᱫᱟᱫᱟ ᱦᱚᱲᱮ ᱦᱩᱭᱩᱜ ᱛᱤᱧᱟᱹ, ᱱᱩᱭ ᱫᱟᱫᱟ ᱦᱚᱲ ᱱᱚᱜᱼᱚᱭ ᱤᱱᱠᱟ ᱞᱟᱹᱭᱟᱫ ᱵᱚᱱᱟᱭ ᱪᱮᱫ ᱢᱚᱛᱞᱚᱵ ᱪᱮᱫ ᱠᱚ ᱠᱟᱹᱢᱤ ᱵᱟᱲᱟᱭᱮᱫᱟ᱾ ᱟᱨ ᱥᱤᱨᱯ ᱞᱟᱹᱭ ᱢᱚᱛᱚ ᱫᱚ ᱢᱚᱛᱞᱚᱵ ᱵᱤᱥᱣᱟᱥ ᱵᱟᱯᱮ ᱵᱤᱥᱣᱟᱥᱚᱜᱼᱟ, ᱛᱚ ᱟᱯᱮ ᱪᱟᱞᱟᱣ ᱠᱟᱛᱮ ᱥᱟᱢᱟᱱ ᱠᱚ ᱩᱫᱩᱜ ᱯᱮ ᱱᱟ, ᱴᱷᱤᱠ ᱜᱮᱭᱟ, ᱚᱠᱟ ᱴᱷᱮᱱ ᱠᱷᱚᱱᱮ ᱯᱟᱴᱟᱣ ᱫᱟᱭ, ᱪᱮᱫ ᱞᱮᱠᱟᱭ ᱯᱟᱴᱟᱣ ᱫᱟᱭ, ᱟᱨ ᱪᱮᱫ ᱠᱚᱭᱮ ᱠᱷᱮᱛᱤ ᱵᱟᱲᱤᱭᱮᱫᱟ, ᱪᱮᱫ ᱠᱚ ᱢᱚᱛᱞᱚᱵ ᱪᱮᱫ ᱠᱚᱭᱮ ᱮᱨ ᱠᱟᱫᱟᱭ, ᱚᱱᱟ ᱠᱚ ᱡᱚᱛᱚᱧ ᱩᱫᱩᱜ ᱯᱮᱭᱟ᱾ ᱛᱚ ᱪᱟᱞᱟᱜ ᱠᱟᱹᱱᱟᱹᱧ᱾ ᱛᱚ ᱟᱜᱟᱨ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱛᱚ ᱵᱷᱤᱰᱤᱭᱳ ᱵᱤᱱᱟᱹ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱟᱜᱟᱨ ᱤᱧᱟᱹᱜ ᱪᱮᱱᱮᱞ ᱯᱮ ᱱᱟᱣᱟ ᱠᱷᱟᱡ, ᱛᱚ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱟᱨ ᱢᱚᱡᱽ ᱯᱮ ᱵᱩᱡᱷᱟᱹᱣ ᱠᱷᱟᱡ ᱵᱷᱤᱰᱤᱭᱳ ᱛᱚ ᱥᱮᱭᱟᱨ ᱦᱚᱸ ᱥᱮᱭᱟᱨ ᱛᱟᱵᱚᱱ ᱯᱮ ᱟᱨ ᱞᱟᱭᱤᱠ ᱦᱚᱸ ᱫᱟᱵᱟᱣ ᱠᱟᱛᱮ ᱞᱟᱭᱤᱠ ᱛᱟᱵᱚᱱ ᱯᱮ᱾ ᱛᱚ ᱫᱮᱞᱟ ᱪᱟᱞᱟᱜ ᱠᱟᱹᱱᱟᱹᱧ ᱞᱟᱦᱟ ᱥᱮᱫ ᱟᱨ ᱪᱟᱞᱟᱣ ᱠᱟᱛᱮᱧ ᱩᱫᱩᱜ ᱟᱵᱚᱱ ᱠᱟᱱᱟ ᱪᱮᱫ ᱞᱮᱠᱟ ᱱᱩᱭ ᱫᱟᱫᱟ, ᱢᱚᱛᱞᱚᱵ ᱩᱢᱮᱨ ᱛᱮᱫᱚ ᱠᱟᱯᱷᱤ, 50-55 ᱥᱟᱞ, ᱞᱮᱠᱤᱱ ᱥᱟᱹᱜᱟᱹᱭ ᱛᱮᱫᱚ ᱤᱧ ᱨᱮᱱ ᱫᱚ ᱫᱟᱫᱟ ᱦᱩᱭᱩᱜ ᱛᱤᱧᱟ᱾ ᱛᱚ ᱱᱩᱭ ᱪᱮᱫ ᱞᱮᱠᱟᱭ ᱟᱭᱟᱜ ᱮᱨᱮᱧᱡᱽᱢᱮᱱᱴ ᱠᱟᱫᱟᱭ ᱱᱚᱰᱮ, ᱴᱷᱤᱠ ᱜᱮᱭᱟ, ᱯᱟᱴᱟᱣ ᱠᱚᱨᱮᱱᱟᱜ ᱵᱮᱵᱚᱥᱛᱷᱟ ᱪᱮᱫ ᱞᱮᱠᱟ ᱞᱟᱜᱟᱣ ᱠᱟᱫᱟᱭ, ᱡᱚᱛᱚᱧ ᱩᱫᱩᱜ ᱯᱮ ᱠᱟᱱᱟ᱾ ᱪᱮᱫ ᱞᱮᱠᱟ ᱢᱮᱥᱤᱱᱮ ᱵᱟᱹᱭᱴᱷᱟᱹᱣ ᱠᱟᱫᱟ ᱚᱠᱟ ᱴᱷᱮᱡ, ᱟᱨ ᱪᱟᱥᱟ ᱵᱟᱥᱟ ᱫᱚ ᱪᱮᱫ ᱠᱚ, ᱚᱱᱟ ᱠᱚ ᱡᱚᱛᱚᱧ ᱩᱫᱩᱜ ᱯᱮ ᱠᱟᱱᱟ᱾ ᱛᱚ ᱪᱟᱞᱟᱜ ᱠᱟᱹᱱᱟᱹᱧ, ᱢᱚᱦᱰᱟᱣ ᱠᱟᱱᱟ ᱦᱚᱨ ᱦᱚᱨ ᱛᱮ᱾ ᱛᱚ ᱜᱟᱛᱮ ᱠᱚ, ᱪᱮᱫ ᱠᱚ ᱢᱮᱱᱟ, ᱥᱤᱛᱩᱝ ᱛᱮᱦᱮᱧ ᱫᱚ ᱫᱤᱱ ᱦᱚᱸ ᱥᱟᱯᱷᱟ ᱜᱮᱭᱟ ᱟᱨ ᱪᱟᱸᱫᱳ ᱦᱚᱸ ᱯᱤᱨᱤᱧ ᱯᱤᱨᱤᱧ ᱨᱟᱠᱟᱵ ᱠᱟᱱᱟᱭ᱾ ᱟᱨ ᱧᱮᱞ ᱯᱮ ᱛᱤᱱᱟᱹᱜ ᱢᱚᱡᱽ ᱥᱟᱯᱷᱟ ᱫᱤᱱ ᱧᱮᱞᱚᱜ ᱠᱟᱱᱟ᱾ ᱟᱨ ᱛᱮᱦᱮᱧ ᱫᱚ ᱦᱚᱭ ᱦᱚᱸ ᱦᱟᱞᱠᱟ ᱯᱷᱟᱞᱠᱟ ᱦᱚᱭ ᱫᱟᱭ, ᱦᱟᱞᱠᱟ ᱯᱷᱟᱞᱠᱟ ᱨᱮᱭᱟᱲ ᱜᱮ ᱦᱚᱭ ᱫᱟᱭ, ᱪᱮᱫᱟᱜ ᱠᱤ ᱯᱷᱮᱵᱽᱨᱩᱣᱟᱨᱤ ᱢᱟᱹᱦᱱᱟᱹ ᱪᱟᱞᱟᱜ ᱠᱟᱱᱟ, ᱛᱚ ᱟᱹᱵᱷᱤ ᱨᱮᱭᱟᱲ ᱫᱚ ᱵᱟᱝ ᱯᱟᱨᱚᱢ ᱩᱛᱟᱹᱨ ᱠᱟᱱᱟ, ᱢᱟᱱᱮ ᱵᱟᱝ ᱪᱟᱵᱟ ᱩᱛᱟᱹᱨ ᱠᱟᱱᱟ, ᱴᱷᱤᱠ ᱜᱮᱭᱟ᱾ ᱛᱚ ᱱᱚᱜᱼᱚᱭ ᱠᱟᱹᱧ ᱦᱤᱡᱩᱜ ᱠᱟᱹᱱᱟᱹᱧ, ᱱᱚᱜᱼᱚᱭ ᱛᱤᱧ ᱪᱟᱞᱟᱜ ᱠᱟᱹᱱᱟᱹᱧ ᱫᱟᱫᱟᱣᱟᱜ ᱚᱱᱟ ᱡᱚ ᱟᱭᱟᱜ ᱮ ᱵᱟᱹᱲᱦᱤᱭᱟᱹ ᱛᱮ ᱡᱚ ᱮᱨᱮᱧᱡᱽᱢᱮᱱᱴ ᱠᱟᱫᱟᱭ, ᱚᱠᱟ ᱴᱷᱮᱡ ᱪᱮᱫ ᱞᱮᱠᱟᱭ ᱵᱮᱱᱟᱣ ᱠᱟᱫᱟᱭ ᱟᱭᱟᱜ ᱵᱮᱵᱚᱥᱛᱷᱟ ᱯᱟᱴᱟᱣ ᱠᱚᱨᱮᱱᱟᱜ, ᱚᱱᱟ ᱠᱚ ᱡᱚᱛᱚᱧ ᱩᱫᱩᱜ ᱯᱮᱭᱟ᱾ ᱟᱨ ᱱᱚᱜᱼᱚᱭ ᱛᱮᱱᱟᱜ ᱛᱷᱚᱲᱟ ᱜᱟᱱ ᱢᱚᱱᱮ ᱪᱮᱫ ᱮ ᱢᱚᱱᱮ ᱚᱨ ᱠᱮᱫ ᱛᱤᱧᱟᱹ, ᱱᱚᱜᱼᱚᱭ ᱛᱮ ᱛᱷᱚᱲᱟ ᱜᱟᱱ ᱡᱚ ᱛᱩᱲᱤ ᱫᱟᱨᱮ ᱴᱷᱮᱡ ᱤᱧ ᱦᱮᱡ ᱮᱱᱟ, ᱛᱩᱲᱤ ᱠᱷᱮᱛ ᱴᱷᱮᱡ ᱤᱧ ᱦᱮᱡ ᱮᱱᱟ, ᱛᱚ ᱤᱧᱟᱹᱜ ᱢᱚᱱᱮ ᱛᱷᱚᱲᱟ ᱜᱟᱱ ᱚᱨ ᱠᱮᱫ ᱛᱤᱧᱟᱹ᱾ ᱛᱚᱧ ᱦᱩᱫᱤᱥ ᱧᱟᱢ ᱠᱮᱫᱟ ᱛᱷᱚᱲᱟ ᱜᱟᱱ ᱱᱚᱸᱰᱮᱱᱟᱜ ᱵᱷᱤᱭᱩ ᱦᱚᱸᱧ ᱩᱫᱩᱜ ᱯᱮ ᱠᱟᱱᱟ᱾ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ ᱛᱩᱲᱤ ᱫᱟᱨᱮ ᱨᱮᱱᱟᱜ᱾ ᱟᱨ ᱱᱚᱣᱟ ᱛᱩᱲᱤ ᱫᱟᱨᱮ, ᱛᱩᱲᱤ ᱵᱟᱦᱟ ᱧᱮᱞᱛᱮ ᱤᱱᱟᱹᱜ ᱢᱚᱡᱽ ᱤᱧ ᱟᱹᱭᱠᱟᱹᱣ ᱠᱮᱫᱟ, ᱤᱧ ᱤᱱᱟᱹᱜ ᱵᱟᱹᱲᱦᱤᱭᱟᱹ ᱤᱧ ᱟᱹᱭᱠᱟᱹᱣ ᱠᱮᱫᱟ᱾ ᱧᱮᱞ ᱯᱮ ᱮᱠᱫᱚᱢ ᱢᱚᱱᱮ ᱡᱤᱣᱤ ᱮᱠᱫᱚᱢ ᱠᱩᱥᱤᱭᱮᱱ ᱛᱤᱧ᱾ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ ᱛᱩᱲᱤ, ᱮᱠᱫᱚᱢ ᱥᱟᱥᱟᱝ ᱜᱮ, ᱥᱟᱥᱟᱝ ᱵᱟᱦᱟ, ᱴᱷᱤᱠ ᱜᱮᱭᱟ᱾ ᱛᱚ ᱟᱨᱦᱚᱸ ᱞᱟᱦᱟ ᱥᱮᱫ ᱤᱧ ᱪᱟᱞᱟᱜ ᱠᱟᱱᱟ, ᱪᱮᱫ ᱞᱮᱠᱟᱭ, ᱡᱚᱛᱚᱧ ᱩᱫᱩᱜ ᱯᱮᱭᱟ᱾ ᱟᱨ ᱟᱜᱟᱨ ᱱᱚᱣᱟ ᱵᱷᱤᱰᱤᱭᱳ ᱤᱧᱟᱹᱜ ᱟᱜᱟᱨ ᱱᱚᱣᱟ ᱢᱚᱡᱽ ᱯᱮ ᱧᱮᱞᱮᱫ ᱠᱟᱱ ᱠᱷᱟᱡ ᱯᱮ, ᱛᱚ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱪᱮᱫᱟᱜ ᱜᱟᱛᱮ ᱠᱚ, ᱟᱜᱟᱨ ᱟᱯᱮ ᱯᱮ ᱠᱚᱢᱮᱱᱴ ᱠᱷᱟᱡ ᱵᱟᱝ, ᱛᱚ ᱤᱧ ᱢᱚᱱᱮ ᱨᱮ ᱟᱨᱦᱚᱸ ᱠᱩᱥᱤᱧ ᱵᱩᱡᱷᱟᱹᱣᱟ᱾ ᱛᱚ ᱟᱨᱦᱚᱸ ᱱᱚᱝᱠᱟᱱᱟᱜ ᱵᱷᱤᱰᱤᱭᱳ ᱟᱯᱮ ᱞᱟᱹᱜᱤᱫ ᱟᱨᱦᱚᱸ ᱱᱟᱣᱟ ᱱᱟᱣᱟ ᱵᱷᱤᱰᱤᱭᱳᱧ ᱟᱯᱮ ᱥᱟᱢᱟᱝ ᱨᱤᱧ ᱟᱹᱜᱩ ᱥᱮᱴᱮᱨᱟ᱾ ᱛᱚ ᱚᱱᱟᱛᱮ ᱠᱚᱢᱮᱱᱴ ᱦᱚᱸ ᱡᱟᱹᱨᱩᱲ ᱜᱮᱭᱟ᱾ ᱠᱚᱢᱮᱱᱴ ᱫᱚ ᱪᱮᱫᱟᱜ ᱤᱧ ᱢᱳᱴᱤᱵᱷᱮᱥᱚᱱ ᱤᱧ ᱧᱟᱢ ᱮᱫᱟ, ᱛᱷᱚᱲᱟ ᱜᱟᱱ ᱢᱚᱱᱮ ᱨᱮ ᱡᱤᱣᱤ ᱨᱮ ᱛᱷᱚᱲᱟ ᱜᱟᱱ ᱠᱷᱩᱥᱤᱧ ᱟᱹᱭᱠᱟᱹᱣ ᱫᱟᱹᱧ ᱠᱤ ᱵᱚᱞᱮ ᱵᱟᱝ ᱥᱟᱹᱨᱤᱜᱮ ᱤᱧ ᱱᱚᱣᱟ ᱤᱧᱟᱹᱜ ᱵᱞᱚᱜ ᱦᱚᱸ ᱦᱚᱲ ᱠᱚ ᱧᱮᱞᱮᱫ ᱛᱤᱧᱟᱹ ᱟᱨ ᱧᱮᱞ ᱠᱟᱛᱮ ᱢᱚᱡᱽ ᱠᱚ ᱵᱩᱡᱷᱟᱹᱣ ᱫᱟᱠᱚ᱾ ᱠᱚᱢᱮᱱᱴ ᱫᱚ ᱱᱮᱜᱼᱮ ᱱᱤᱭᱟᱹ ᱢᱤᱫᱴᱮᱡ ᱟᱥᱨᱟ ᱟᱯᱮ ᱴᱷᱮᱱ ᱧᱟᱢᱚᱜ ᱠᱟᱱᱟ, ᱴᱷᱤᱠ ᱜᱮᱭᱟ᱾ ᱛᱚ ᱱᱚᱜᱼᱚᱭ ᱦᱮᱡ ᱥᱩᱨ ᱮᱱ ᱛᱟᱵᱚᱱᱟ, ᱚᱠᱟ ᱡᱮ ᱱᱩᱭ ᱮᱨᱮᱧᱡᱽᱢᱮᱱᱴ ᱠᱟᱫᱟ, ᱚᱠᱟ ᱟᱡ ᱡᱮ ᱵᱮᱱᱟᱣ ᱠᱟᱫᱟᱭ, ᱴᱷᱤᱠ ᱜᱮᱭᱟ, ᱵᱮᱵᱚᱥᱛᱷᱟ ᱡᱮ ᱞᱟᱜᱟᱣ ᱠᱟᱫᱟ ᱯᱟᱴᱟᱣ ᱨᱮᱭᱟᱜ, ᱱᱚᱜᱼᱚᱭ ᱱᱤᱝᱠᱟ ᱵᱮᱱᱟᱣ ᱠᱟᱫᱟ᱾ ᱟᱨ ᱱᱚᱰᱮ ᱛᱟᱹᱢᱵᱩ ᱞᱮᱠᱟ ᱢᱮᱱᱟᱜ ᱛᱟᱭᱟ, ᱛᱟᱹᱢᱵᱩᱭ ᱵᱮᱱᱟᱣ ᱠᱟᱫᱟ ᱟᱨ ᱚᱱᱠᱟᱭ ᱵᱮᱵᱚᱥᱛᱷᱟᱭ ᱞᱟᱜᱟᱣ ᱠᱟᱫᱟ᱾ ᱱᱚᱣᱟ ᱛᱟᱹᱢᱵᱩ ᱠᱟᱱ ᱛᱟᱭᱟ᱾ ᱟᱨ ᱡᱟᱥᱴ ᱱᱚᱣᱟ ᱯᱟᱭᱤᱯ ᱪᱟᱞᱟᱣ ᱠᱟᱱᱟ ᱠᱷᱮᱛ ᱨᱮ, ᱱᱚᱜᱼᱚᱭ ᱯᱮ ᱧᱮᱞᱮᱫ ᱠᱟᱱᱟ, ᱱᱚᱣᱟ ᱯᱟᱭᱤᱯ ᱫᱚ ᱪᱟᱞᱟᱣ ᱮᱱᱟ ᱦᱟᱱᱛᱮ ᱚᱠᱟᱨᱮ ᱯᱟᱴᱣᱟᱱᱮ ᱤᱫᱤ ᱠᱟᱫᱟ, ᱚᱠᱟᱴᱟᱜ ᱠᱷᱮᱛ ᱨᱮ ᱫᱟᱜ ᱤᱫᱤ ᱠᱟᱫᱟᱭ, ᱚᱱᱟ ᱠᱷᱮᱛ ᱨᱮ ᱪᱟᱞᱟᱣ ᱮᱱᱟ ᱱᱚᱣᱟ ᱯᱟᱭᱤᱯ ᱫᱚ᱾ ᱱᱚᱜᱼᱚᱭ ᱧᱮᱞ ᱯᱮ, ᱚᱱᱟ ᱯᱩᱸᱰ ᱜᱮ ᱯᱟᱭᱤᱯ ᱚᱱᱟ ᱪᱟᱞᱟᱣ ᱮᱱᱟ ᱚᱱᱛᱮ᱾ ᱟᱨ ᱱᱚᱜᱼᱚᱭ ᱚᱸᱰᱮ ᱵᱮᱵᱚᱥᱛᱷᱟ ᱛᱟᱭ, ᱱᱚᱜᱼᱚᱭ ᱚᱸᱰᱮ ᱢᱚᱴᱚᱨ ᱞᱟᱜᱟᱣ ᱠᱟᱱ ᱛᱟᱭᱟ᱾ ᱟᱨ ᱵᱤᱡᱽᱞᱤ ᱨᱮᱱᱟᱜ ᱵᱮᱵᱚᱥᱛᱷᱟ ᱢᱮᱱᱟᱜ ᱛᱟᱭᱟ, ᱡᱚᱛᱚ ᱠᱚᱱᱡᱩᱢᱟᱨ ᱦᱚᱸᱭ ᱵᱮᱱᱟᱣ ᱠᱟᱱᱟᱭ, ᱡᱚᱛᱚ ᱵᱤᱡᱽᱞᱤ ᱨᱮᱱᱟᱜ ᱵᱮᱵᱚᱥᱛᱷᱟ ᱢᱮᱱᱟᱜ ᱛᱟᱭᱟ᱾ ᱟᱨ ᱛᱟᱹᱢᱵᱩ ᱱᱚᱜᱼᱚᱭ ᱱᱚᱝᱠᱟ ᱵᱮᱱᱟᱣ ᱠᱟᱫᱟᱭ, ᱟᱨ ᱢᱚᱴᱚᱨ ᱱᱚᱜᱼᱚᱭ ᱱᱚᱝᱠᱟ ᱞᱟᱜᱟᱣ ᱠᱟᱫᱟᱭ, ᱧᱮᱞ ᱯᱮ ᱛᱤᱱᱟᱹᱜ ᱢᱚᱡᱽ ᱵᱮᱵᱚᱥᱛᱷᱟᱭ ᱵᱮᱱᱟᱣ ᱠᱟᱫᱟᱭ᱾ ᱟᱨ ᱜᱤᱛᱤᱡ ᱫᱩᱲᱩᱵ ᱨᱮᱱᱟᱜ ᱱᱚᱸᱰᱮ ᱜᱮ ᱱᱩᱭᱟᱜ ᱵᱮᱵᱚᱥᱛᱷᱟ ᱫᱚ ᱢᱮᱱᱟᱜᱼᱟ, ᱧᱮᱞ ᱯᱮ᱾ ᱧᱮᱞ ᱯᱮ, ᱤᱧ ᱫᱚ ᱱᱚᱜᱼᱚᱭ ᱚᱸᱰᱮ ᱜᱤᱛᱤᱡ ᱫᱩᱲᱩᱵ ᱨᱮᱱᱟᱜ ᱵᱮᱵᱚᱥᱛᱷᱟ ᱢᱮᱱᱟᱜ ᱛᱟᱭᱟ, ᱟᱹᱰᱤ ᱢᱚᱡᱽ᱾ ᱟᱨ ᱞᱟᱭᱤᱴ ᱢᱟᱨᱥᱟᱞ ᱨᱮᱱᱟᱜ ᱦᱚᱸ ᱵᱮᱵᱚᱥᱛᱷᱟ ᱢᱮᱱᱟᱜᱼᱟ, ᱚᱸᱰᱮ ᱵᱚᱞ ᱢᱮᱱᱟᱜ ᱛᱟᱭᱟ, ᱵᱚᱞ ᱞᱟᱜᱟᱣ ᱢᱮᱱᱟᱜᱼᱟ, ᱵᱚᱞ ᱡᱩᱞᱩᱜ ᱠᱟᱱᱟ, ᱵᱟᱹᱲᱦᱤᱭᱟᱹ ᱵᱮᱵᱚᱥᱛᱷᱟ ᱢᱮᱱᱟᱜ ᱛᱟᱭᱟ᱾ ᱟᱨ ᱱᱚᱜᱼᱚᱭ ᱱᱚᱛᱮ ᱠᱷᱚᱱ ᱧᱮᱞ ᱯᱮ, ᱱᱚᱣᱟ ᱟᱲᱮ ᱠᱷᱚᱱᱤᱧ ᱩᱫᱩᱜ ᱯᱮ ᱠᱟᱱᱟ, ᱢᱚᱴᱚᱨ ᱨᱮᱱᱟᱜ ᱵᱮᱵᱚᱥᱛᱷᱟ ᱢᱮᱱᱟᱜ ᱛᱟᱭᱟ᱾ ᱟᱨ ᱱᱚᱣᱟ ᱡᱚ ᱵᱳᱨᱤᱝ ᱡᱚ ᱯᱮ ᱧᱮᱞᱮᱫ ᱠᱟᱱ, ᱚᱠᱟ ᱡᱚ ᱢᱚᱴᱚᱨ ᱱᱤᱛᱚᱜ ᱵᱟᱹᱭᱴᱷᱟᱹᱣ ᱠᱟᱫᱟ, ᱱᱚᱣᱟ ᱵᱳᱨᱤᱝ ᱟᱭᱟᱜ ᱜᱮ ᱠᱟᱱᱟ᱾ ᱟᱨ ᱱᱚᱣᱟ ᱠᱷᱮᱛ ᱦᱚᱸ ᱱᱚᱜᱼᱚᱭ ᱯᱮ ᱧᱮᱞᱮᱫ ᱠᱟᱱᱟ, ᱢᱚᱴᱚᱨ ᱠᱷᱚᱱ ᱛᱷᱚᱲᱟ ᱜᱟᱱ ᱦᱟᱱᱟ ᱟᱲᱮ, ᱚᱱᱟ ᱠᱷᱮᱛ ᱢᱚᱥᱨᱤ ᱠᱷᱮᱛ ᱠᱟᱱᱟ, ᱢᱚᱥᱨᱤ ᱨᱮᱱᱟᱜ ᱠᱷᱮᱛ ᱠᱟᱱ ᱛᱟᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱠᱟᱱᱟ, ᱱᱩᱭ ᱫᱟᱫᱟ ᱡᱚ ᱠᱟᱱᱟᱭ, ᱤᱧ ᱢᱚᱛᱞᱚᱵ ᱡᱚ ᱫᱟᱫᱟ ᱦᱩᱭᱩᱜᱼᱟ, ᱱᱚᱣᱟ ᱢᱚᱥᱨᱤᱧ ᱩᱫᱩᱜ ᱯᱮ ᱠᱟᱱᱟ, ᱴᱷᱤᱠ ᱜᱮᱭᱟ? ᱧᱮᱞᱮᱫ ᱠᱟᱱᱟ ᱯᱮ ᱱᱚᱣᱟ ᱠᱷᱮᱛ, ᱱᱚᱣᱟ ᱟᱲᱮ ᱦᱚᱸ ᱢᱚᱥᱨᱤ ᱢᱮᱱᱟᱜ ᱜᱮᱭᱟ, ᱧᱮᱞ ᱯᱮ᱾ ᱞᱮᱠᱤᱱ ᱱᱚᱣᱟ ᱟᱲᱮ ᱢᱚᱥᱨᱤ ᱨᱮᱱᱟᱜ ᱠᱷᱮᱛ ᱯᱮ ᱧᱮᱞᱮᱫ ᱠᱟᱱᱟ, ᱥᱤ ᱠᱷᱮᱛ ᱠᱟᱱᱟ, ᱴᱷᱤᱠ ᱜᱮᱭᱟ? ᱱᱚᱣᱟ ᱫᱚ ᱥᱤ ᱦᱚᱪᱚ ᱠᱟᱫᱟ ᱠᱚ᱾ ᱟᱨ ᱱᱚᱣᱟ ᱟᱲᱮ ᱯᱮ ᱧᱮᱞᱮᱫ ᱠᱟᱱᱟ, ᱱᱚᱣᱟ ᱟᱲᱮ ᱫᱚ ᱵᱤᱱᱟᱹ ᱥᱤ ᱛᱮ ᱢᱮᱱᱟᱜᱼᱟ, ᱭᱟᱱᱤ ᱵᱟᱠᱚ ᱥᱤ ᱠᱟᱫᱟ ᱱᱚᱣᱟ ᱫᱚ, ᱭᱟᱱᱤ ᱫᱟᱫᱟ ᱵᱟᱭ ᱥᱤ ᱦᱚᱪᱚ ᱠᱟᱫᱟ, ᱴᱷᱤᱠ ᱜᱮᱭᱟ? ᱟᱨ ᱱᱚᱣᱟ ᱨᱮᱱᱟᱜ ᱢᱚᱥᱨᱤ ᱯᱮ ᱧᱮᱞᱮᱫ ᱠᱟᱱᱟ, ᱟᱨ ᱱᱚᱣᱟ ᱨᱮᱱᱟᱜ ᱢᱚᱥᱨᱤ ᱯᱮ ᱧᱮᱞᱮᱫ ᱠᱟᱱᱟ, ᱥᱤ ᱠᱷᱮᱛ ᱨᱮᱱᱟᱜ ᱢᱚᱥᱨᱤ ᱧᱮᱞ ᱯᱮ, ᱟᱨ ᱵᱤᱱᱟᱹ ᱥᱤ ᱠᱷᱮᱛ ᱨᱮᱱᱟᱜ ᱢᱚᱥᱨᱤ ᱧᱮᱞ ᱯᱮ, ᱛᱤᱱᱟᱹᱜ ᱚᱱᱛᱚᱨ ᱢᱮᱱᱟᱜᱼᱟ, ᱛᱤᱱᱟᱹᱜ ᱯᱷᱟᱨᱟᱠ ᱢᱮᱱᱟᱜᱼᱟ, ᱧᱮᱞ ᱯᱮ ᱵᱟᱱᱟᱨ ᱨᱮᱱᱟᱜ᱾ ᱟᱨ ᱱᱚᱣᱟ ᱫᱟᱫᱟ ᱧᱮᱞ ᱯᱮ, ᱱᱚᱣᱟ ᱡᱚ ᱵᱤᱱᱟᱹ ᱥᱤ ᱛᱮ ᱠᱷᱟᱹᱞᱤ ᱪᱷᱤᱴᱟᱹᱣ ᱠᱟᱫᱟᱭ, ᱭᱟᱱᱤ ᱱᱚᱣᱟ ᱫᱚ ᱠᱷᱟᱹᱞᱤ ᱪᱷᱤᱴᱟᱹᱣᱟᱜ ᱢᱚᱥᱨᱤ ᱠᱟᱱ ᱛᱟᱭᱟ᱾ ᱥᱤ ᱫᱚ ᱵᱟᱭ ᱥᱤ ᱦᱚᱪᱚ ᱠᱟᱫᱟ ᱠᱷᱮᱛ ᱫᱚ, ᱠᱷᱟᱹᱞᱤ ᱪᱷᱤᱴᱟᱹᱣ ᱠᱟᱫᱟ᱾ ᱟᱨ ᱪᱷᱤᱴᱟᱹᱣ ᱨᱮᱱᱟᱜ ᱢᱚᱥᱨᱤ ᱯᱮ ᱧᱮᱞ ᱠᱟᱱᱟ, ᱱᱩᱭᱟᱜ ᱢᱚᱥᱨᱤ ᱧᱮᱞ ᱯᱮ ᱛᱤᱱᱟᱹᱜ ᱢᱚᱡᱽ ᱮ ᱦᱩᱭ ᱦᱚᱪᱚ ᱠᱟᱫᱟ, ᱛᱤᱱᱟᱹᱜ ᱢᱚᱡᱽ ᱵᱟᱹᱲᱦᱤᱭᱟᱹ ᱛᱮ ᱵᱮᱵᱚᱥᱛᱷᱟ ᱠᱟᱛᱮ ᱦᱩᱭ ᱦᱚᱪᱚ ᱠᱟᱫᱟ᱾ ᱧᱮᱞ ᱯᱮ ᱱᱩᱭᱟᱜ ᱛᱤᱱᱟᱹᱜ ᱜᱟᱫᱮᱞ ᱧᱮᱞᱚᱜ ᱠᱟᱱ ᱛᱟᱭᱟ, ᱛᱤᱱᱟᱹᱜ ᱮᱠᱫᱚᱢ ᱯᱩᱨᱟᱹ ᱵᱟᱹᱲᱦᱤᱭᱟᱹ ᱛᱮ ᱦᱩᱭ ᱠᱟᱱ ᱛᱟᱭᱟ᱾ ᱟᱨ ᱡᱟᱥᱴ ᱚᱱᱟ ᱠᱷᱚᱡ ᱱᱚᱣᱟ ᱟᱲᱮ ᱚᱯᱳᱡᱤᱴ ᱥᱟᱭᱤᱰ, ᱱᱚᱣᱟ ᱟᱲᱮ ᱠᱷᱮᱛ ᱨᱮᱱᱟᱜ ᱤᱧ ᱩᱫᱩᱜ ᱯᱮ ᱠᱟᱱᱟ᱾ ᱱᱚᱣᱟ ᱧᱮᱞ ᱢᱮ, ᱥᱤ ᱠᱷᱮᱛ ᱠᱟᱱᱟ, ᱞᱮᱠᱤᱱ ᱥᱤ ᱠᱷᱮᱛ ᱨᱮᱱᱟᱜ ᱢᱚᱥᱨᱤ ᱧᱮᱞ ᱯᱮ ᱛᱤᱱᱟᱹᱜ ᱮᱛᱟᱝ ᱮᱛᱟᱝ ᱧᱮᱞᱚᱜ ᱠᱟᱱᱟ᱾ ᱟᱨ ᱱᱚᱣᱟ ᱵᱤᱱᱟᱹ ᱥᱤ ᱠᱷᱮᱛ ᱨᱮᱱᱟᱜ ᱢᱚᱥᱨᱤ ᱧᱮᱞ ᱯᱮ ᱛᱤᱱᱟᱹᱜ ᱵᱟᱹᱲᱦᱤᱭᱟᱹ ᱧᱮᱞᱚᱜ ᱠᱟᱱᱟ, ᱛᱤᱱᱟᱹᱜ ᱢᱚᱛᱞᱚᱵ ᱵᱟᱹᱲᱦᱤᱭᱟᱹ ᱛᱮ ᱦᱩᱭ ᱠᱟᱱᱟ᱾ ᱛᱚ ᱚᱱᱟ ᱦᱤᱥᱟᱹᱵ ᱛᱮ ᱟᱯᱮ ᱯᱮ ᱦᱩᱫᱤᱥ ᱫᱟᱲᱮᱭᱟᱜ ᱠᱟᱱᱟ, ᱱᱩᱭ ᱡᱚ ᱦᱚᱲ ᱠᱟᱱᱟᱭ, ᱱᱩᱭ ᱛᱤᱱᱟᱹᱜ ᱢᱚᱡᱽ ᱮ ᱟᱭᱟᱜ ᱡᱚ ᱠᱷᱮᱛ ᱨᱮᱱᱟᱜ ᱫᱮᱠᱷ ᱨᱮᱠᱷ ᱫᱟᱭ, ᱛᱤᱱᱟᱹᱜ ᱢᱚᱡᱽ ᱮ ᱵᱮᱵᱚᱥᱛᱷᱟᱭ ᱞᱟᱜᱟᱣ ᱠᱟᱫᱟᱭ ᱯᱟᱴᱣᱟᱱ ᱠᱚᱨᱮᱱᱟᱜ, ᱛᱤᱱᱟᱹᱜ ᱢᱚᱡᱽ ᱮ ᱪᱟᱥᱟ ᱵᱟᱥᱟᱭ ᱦᱩᱭ ᱦᱚᱪᱚᱭᱮᱫᱟ᱾ ᱤᱥᱠᱟ ᱢᱚᱛᱞᱚᱵ ᱱᱚᱣᱟ ᱛᱮ ᱵᱩᱡᱷᱟᱹᱜ ᱠᱟᱱᱟ ᱠᱟᱯᱷᱤ ᱱᱩᱭ ᱞᱟᱜᱟᱣ ᱢᱮᱱᱟᱜ ᱛᱟᱭᱟ ᱠᱷᱮᱛᱤ ᱵᱟᱲᱤ ᱨᱮᱭᱟᱜ᱾ ᱟᱨ ᱢᱮᱦᱱᱚᱛᱤ ᱫᱚ ᱟᱞᱚᱯᱮ ᱢᱮᱱᱟ, ᱢᱮᱦᱱᱚᱛᱤ ᱫᱚ ᱯᱩᱨᱟᱹ ᱢᱮᱦᱱᱚᱛᱤ ᱦᱚᱲ ᱠᱟᱱᱟᱭ, ᱤᱱᱟᱹᱜ ᱢᱮᱦᱱᱚᱛᱤ ᱦᱚᱲ ᱠᱟᱱᱟᱭ᱾ ᱫᱤᱱ ᱨᱟᱛ ᱱᱩᱭ ᱧᱮᱞᱮ ᱠᱟᱹᱱᱟᱹᱧ, ᱠᱷᱮᱨ ᱢᱚᱛᱞᱚᱵ ᱟᱭᱢᱟ ᱫᱤᱱ ᱵᱟᱫ ᱱᱚᱛᱮᱧ ᱦᱤᱡᱩᱜ ᱠᱟᱱᱛᱮ, ᱚᱱᱟᱛᱮ ᱟᱭᱢᱟ ᱫᱤᱱ ᱵᱟᱫ ᱱᱩᱭ ᱴᱷᱮᱱ ᱧᱟᱯᱟᱢ ᱦᱩᱭᱮᱱ ᱛᱮ, ᱚᱱᱟᱛᱮ ᱛᱷᱚᱲᱟ ᱜᱟᱱ ᱨᱚᱯᱚᱲ ᱜᱟᱞᱢᱟᱨᱟᱣ ᱦᱩᱭᱱᱟ᱾ ᱟᱨᱤᱧ ᱩᱫᱩᱜ ᱟᱯᱮ ᱠᱟᱱᱟ ᱱᱩᱭᱟᱜ ᱪᱮᱫ ᱞᱮᱠᱟᱭ ᱠᱷᱮᱛᱤ ᱵᱟᱲᱤᱭᱮᱫᱟᱭ, ᱪᱮᱫ ᱞᱮᱠᱟᱭ ᱪᱟᱥᱟ ᱵᱟᱥᱟᱭᱮᱫᱟ, ᱪᱮᱫ ᱠᱚᱭ ᱠᱟᱹᱢᱤ ᱵᱟᱲᱟᱭᱮᱫᱟ᱾ ᱛᱚ ᱢᱮᱦᱱᱚᱛᱤ ᱫᱚ ᱱᱩᱭ ᱫᱚ ᱵᱟᱲᱤᱭᱟᱹ ᱢᱮᱦᱱᱚᱛᱤ ᱦᱚᱲ ᱠᱟᱱᱟᱭ, ᱠᱟᱯᱷᱤ ᱮᱠᱫᱚᱢ ᱠᱟᱹᱢᱤ ᱵᱟᱞᱟ ᱦᱚᱲ ᱠᱟᱱᱟᱭ, ᱯᱩᱨᱟᱹ ᱢᱮᱦᱱᱚᱛᱤ ᱦᱚᱲ ᱠᱟᱱᱟᱭ᱾ ᱟᱨ ᱧᱮᱞ, ᱟᱯᱮ ᱦᱚᱸᱧ ᱧᱮᱞ ᱦᱚᱪᱚ ᱠᱮᱫ ᱯᱮᱭᱟ, ᱧᱮᱞ ᱯᱮ ᱱᱩᱭᱟᱜ ᱠᱟᱹᱢᱤ, ᱭᱟᱱᱤ ᱱᱚᱣᱟ ᱡᱚ ᱪᱟᱥᱟ ᱦᱩᱭ ᱠᱟᱱ ᱛᱟᱭᱟ ᱢᱚᱥᱨᱤ ᱠᱷᱮᱛ ᱨᱮᱱᱟᱜ, ᱡᱚ ᱪᱟᱥᱟ ᱦᱩᱭ ᱠᱟᱱ ᱛᱟᱭᱟ ᱢᱚᱥᱨᱤ ᱨᱮᱱᱟᱜ, ᱴᱷᱤᱠ ᱜᱮᱭᱟ᱾ ᱚᱱᱟ ᱟᱫᱷᱟᱨ ᱛᱮ ᱟᱯᱮ ᱯᱮ ᱦᱩᱫᱤᱥ ᱫᱟᱲᱮᱭᱟᱜ ᱠᱟᱱᱟ ᱱᱩᱭ ᱛᱤᱱᱟᱹᱜ ᱢᱮᱦᱱᱚᱛᱤ ᱦᱚᱲ ᱠᱟᱱᱟᱭ, ᱛᱤᱱᱟᱹᱜ ᱭᱟᱱᱤ ᱠᱟᱹᱢᱤ ᱵᱟᱞᱟ ᱦᱚᱲ ᱠᱟᱱᱟᱭ᱾ ᱧᱮᱞ ᱫᱚ ᱟᱭᱢᱟ ᱫᱤᱱ ᱠᱷᱚᱱᱤᱧ ᱧᱮᱞᱮ ᱠᱟᱱ ᱛᱟᱦᱮᱸᱫ ᱟᱹᱛᱩ ᱚᱲᱟᱜ ᱠᱷᱚᱡ, ᱞᱮᱠᱤᱱ ᱱᱩᱭ ᱫᱚ ᱟᱹᱫᱷᱤᱠᱛᱟᱨ ᱵᱟᱹᱭᱦᱟᱹᱲ ᱨᱮ ᱛᱟᱦᱮᱱ ᱠᱟᱱ ᱛᱚ ᱧᱟᱯᱟᱢ ᱫᱚ ᱵᱟᱝ ᱦᱩᱭᱩᱜ ᱠᱟᱱ ᱛᱟᱦᱮᱸᱫ᱾ ᱮᱱᱛᱮᱢ ᱦᱤᱡᱩᱜᱼᱟ ᱛᱚᱵᱮᱱᱮᱢ ᱧᱟᱯᱟᱢᱟ, ᱵᱤᱱᱟᱹ ᱦᱮᱡ ᱫᱚ ᱪᱤᱠᱟᱢ ᱧᱟᱯᱟᱢᱟ ᱮᱢ? ᱛᱚ ᱟᱭᱢᱟ ᱫᱤᱱ ᱵᱟᱫ ᱱᱚᱛᱮᱧ ᱦᱮᱡ ᱮᱱᱟ ᱟᱨ ᱤᱧ ᱛᱷᱚᱲᱟ ᱜᱟᱱ ᱱᱩᱭ ᱛᱩᱞᱩᱡ ᱦᱚᱸ ᱜᱟᱯᱟᱞᱢᱟᱨᱟᱣ ᱦᱩᱭᱱᱟ᱾ ᱛᱚ ᱛᱮᱦᱮᱧ ᱦᱚᱸ ᱱᱤᱱᱟᱹᱜ ᱫᱤᱱ ᱵᱟᱫ ᱤᱧ ᱦᱮᱡ ᱮᱱᱟ ᱱᱚᱛᱮ, ᱟᱨ ᱠᱷᱮᱛ ᱠᱚ ᱡᱚᱛᱚᱧ ᱩᱫᱩᱜ ᱟᱯᱮᱭᱟ᱾ ᱟᱨ ᱪᱮᱫᱟᱜ ᱠᱤ ᱤᱧ ᱦᱚᱸ ᱠᱟᱹᱢᱤ ᱵᱟᱞᱟ ᱦᱚᱲ ᱠᱟᱹᱱᱟᱹᱧ ᱱᱚᱛᱮ, ᱟᱨ ᱱᱤᱛᱚᱜ ᱯᱷᱮᱵᱽᱨᱩᱣᱟᱨᱤ ᱢᱟᱹᱦᱱᱟᱹ ᱠᱚᱨᱮ ᱫᱚ ᱦᱟᱞᱠᱟ ᱯᱟᱞᱠᱟ ᱴᱷᱟᱱᱰᱤ ᱪᱟᱞᱟᱜ ᱠᱟᱱᱟ᱾ ᱛᱚ ᱦᱟᱞᱠᱟ ᱯᱟᱞᱠᱟ ᱴᱷᱟᱱᱰᱟ ᱢᱮᱱᱟᱜᱼᱟ, ᱭᱟᱱᱤ ᱨᱮᱭᱟᱲ ᱦᱟᱞᱠᱟ ᱯᱟᱞᱠᱟ ᱟᱹᱭᱠᱟᱹᱜ ᱠᱟᱱᱟ᱾ ᱟᱨ ᱠᱩᱪᱷᱩ ᱫᱤᱱ ᱛᱮᱫᱚ ᱵᱩᱡᱷᱟᱹᱜ ᱠᱟᱱᱟ ᱪᱟᱵᱟᱜᱼᱟ ᱦᱟᱸᱜ ᱱᱚᱣᱟ ᱨᱮᱭᱟᱲ ᱠᱚ᱾ ᱟᱨ ᱵᱮᱵᱚᱥᱛᱷᱟ ᱡᱚᱛᱚᱣᱟᱜ ᱱᱩᱭᱤᱧ ᱩᱫᱩᱜ ᱟᱯᱮᱭᱟ, ᱛᱤᱱᱟᱹᱜ ᱢᱚᱡᱽ ᱮ ᱵᱮᱵᱚᱥᱛᱷᱟ ᱞᱟᱜᱟᱣ ᱠᱟᱫᱟᱭ ᱯᱟᱴᱣᱟᱱ ᱠᱚᱨᱮᱱᱟᱜ, ᱥᱮ ᱪᱮᱫ ᱞᱮᱠᱟᱭ ᱯᱟᱴᱟᱣ ᱫᱟᱭ, ᱪᱮᱫ ᱞᱮᱠᱟ ᱚᱠᱟ ᱜᱷᱟᱱᱴᱟᱭ ᱯᱟᱴᱟᱣ ᱫᱟ, ᱪᱮᱫ ᱞᱮᱠᱟ ᱵᱤᱜᱷᱟᱹᱭ ᱯᱟᱴᱟᱣ ᱫᱟ, ᱪᱮᱫ ᱞᱮᱠᱟ ᱠᱟᱴᱷᱟᱭ ᱯᱟᱴᱟᱣ ᱫᱟ, ᱡᱚᱛᱚᱣᱟᱜ ᱤᱧ ᱞᱟᱹᱭ ᱟᱵᱚᱱᱟ᱾ ᱛᱚ ᱜᱟᱛᱮ ᱠᱚ, ᱟᱵᱚ ᱢᱟ ᱥᱟᱱᱛᱟᱞ ᱦᱚᱯᱚᱱ ᱠᱟᱱᱟ ᱵᱚᱱ, ᱭᱟᱱᱤ ᱦᱚᱲ ᱦᱚᱯᱚᱱ ᱠᱟᱱᱟ ᱵᱚᱱ, ᱴᱷᱤᱠ ᱜᱮᱭᱟ᱾ ᱛᱚ ᱟᱵᱚ ᱵᱚ ᱵᱟᱲᱟᱭ ᱜᱮᱭᱟ ᱵᱚᱱ, ᱭᱟᱱᱤ ᱚᱞ ᱯᱟᱲᱦᱟᱣ ᱛᱮᱦᱚᱸ ᱟᱹᱰᱤ ᱠᱚᱢ ᱜᱮᱭᱟ ᱵᱚᱱ, ᱠᱚᱢ ᱜᱮ ᱚᱞ ᱯᱟᱲᱦᱟᱣ ᱢᱮᱱᱟᱜ ᱵᱚᱱᱟ᱾ ᱚᱱᱟ ᱟᱫᱷᱟᱨ ᱛᱮᱧ ᱢᱮᱱᱫᱟ, ᱦᱚᱲ ᱦᱚᱯᱚᱱ ᱫᱚ ᱚᱱᱮ ᱚᱱᱠᱟ ᱵᱚᱱ ᱪᱟᱥᱟ ᱵᱟᱥᱟ ᱢᱟ, ᱡᱮᱞᱮᱠᱟ ᱱᱩᱭ ᱡᱚ ᱫᱟᱫᱟ ᱛᱤᱱᱟᱹᱜ ᱢᱮᱦᱱᱚᱛᱤ ᱦᱚᱲ ᱠᱟᱱᱟᱭ, ᱱᱚᱝᱠᱟ ᱵᱚᱱ ᱪᱟᱥᱟ ᱵᱟᱥᱟ ᱢᱟ᱾ ᱟᱨ ᱟᱵᱚᱣᱟᱜ ᱡᱚ ᱠᱟᱹᱢᱤ ᱠᱟᱱᱟ, ᱡᱟᱦᱟᱸᱭ ᱦᱚᱲᱟᱜ ᱜᱮ ᱡᱚ, ᱢᱚᱛᱞᱚᱵ ᱟᱯᱱᱟᱨᱟᱜ ᱡᱚ ᱠᱟᱹᱢᱤ ᱠᱟᱱᱟ, ᱚᱱᱟ ᱠᱟᱹᱢᱤ ᱨᱮ ᱯᱩᱨᱟᱹ ᱮᱠᱫᱚᱢ ᱯᱩᱨᱟᱹ ᱫᱟᱲᱮ ᱵᱚᱱ ᱞᱟᱜᱟᱣ ᱢᱟ, ᱯᱩᱨᱟᱹ ᱫᱟᱲᱮ ᱫᱤᱢᱟᱜᱽ ᱵᱚᱱ ᱞᱟᱜᱟᱣ ᱢᱟ, ᱟᱨ ᱚᱱᱟ ᱮᱠᱫᱚᱢ ᱠᱩᱨᱩᱢᱩᱴᱩ ᱠᱟᱛᱮ ᱵᱚᱱ ᱠᱟᱹᱢᱤ ᱢᱟ᱾ ᱛᱤᱠᱚ ᱡᱚᱛᱚ ᱠᱷᱚᱡ ᱢᱟᱨᱟᱝ ᱢᱤᱫᱴᱮᱡ ᱟᱵᱚᱨᱮᱱ ᱥᱟᱱᱛᱟᱞ ᱥᱚᱢᱟᱡᱽ ᱨᱮᱱ ᱡᱩᱣᱟᱹᱱ ᱠᱚᱲᱟ ᱞᱟᱹᱜᱤᱫ ᱱᱚᱣᱟᱧ ᱢᱮᱱᱟ, ᱪᱮᱫ ᱵᱚᱞᱮ ᱟᱯᱮ ᱭᱟᱱᱤ ᱡᱟᱦᱟᱱᱟᱜ ᱜᱮᱯᱮ ᱠᱟᱹᱢᱤ, ᱴᱷᱤᱠ ᱜᱮᱭᱟ, ᱚᱱᱟ ᱫᱚ ᱵᱟᱝ ᱠᱟᱱᱟ ᱦᱟᱱᱟ ᱯᱮ ᱠᱟᱹᱢᱤᱭᱟ ᱥᱮ ᱱᱟᱣᱟ ᱯᱮ ᱠᱟᱹᱢᱤᱭᱟ, ᱚᱱᱟ ᱠᱟᱛᱷᱟ ᱫᱚ ᱵᱟᱝ ᱠᱟᱱᱟ᱾ ᱡᱟᱦᱟᱱᱟᱜ ᱜᱮᱯᱮ ᱠᱟᱹᱢᱤ, ᱞᱮᱠᱤᱱ ᱠᱩᱨᱩᱢᱩᱴᱩ ᱠᱟᱛᱮ ᱵᱚᱭᱦᱟ ᱠᱟᱹᱢᱤ ᱛᱟᱵᱚᱱ ᱯᱮ᱾ ᱟᱨ ᱪᱮᱫᱟᱜ ᱠᱤ ᱫᱤᱠᱩ ᱯᱩᱥᱤ ᱞᱮᱠᱟ ᱟᱵᱚ ᱦᱚᱸ ᱞᱟᱦᱟ ᱥᱮᱫ ᱵᱟᱲᱦᱟᱜ ᱨᱮᱱᱟᱜ ᱵᱚᱱ ᱠᱳᱥᱤᱥ ᱢᱟ᱾ ᱪᱮᱫ ᱞᱮᱠᱟ ᱩᱱᱠᱩ ᱠᱚ ᱞᱟᱦᱟ ᱥᱮᱫ ᱠᱚ ᱵᱟᱲᱦᱟᱜ ᱠᱟᱱᱟ ᱠᱚ, ᱚᱱᱠᱟ ᱟᱵᱚ ᱵᱚᱱ ᱠᱳᱥᱤᱥ ᱢᱟ ᱞᱟᱦᱟ ᱥᱮᱫ ᱵᱟᱲᱦᱟᱜ ᱨᱮᱭᱟᱜ᱾ ᱪᱮᱫᱟᱜ ᱠᱤ ᱱᱤᱛ ᱦᱚᱸ ᱡᱚ ᱠᱤ ᱱᱤᱛ 2026 ᱡᱚ ᱪᱟᱞᱟᱜ ᱠᱟᱱᱟ, ᱵᱚᱪᱷᱚᱨ ᱥᱟᱞ ᱨᱮᱱᱟᱜ 2026ᱣᱟ ᱥᱟᱞ ᱠᱟᱱᱟ᱾ ᱛᱚ ᱱᱤᱛ ᱫᱷᱟᱹᱵᱤᱡ ᱦᱚᱸ ᱚᱱᱠᱟ ᱢᱮᱱᱟᱜ ᱵᱚᱱᱟ ᱦᱚᱲ ᱦᱚᱯᱚᱱ ᱡᱚ ᱠᱤ ᱟᱹᱰᱤ ᱛᱟᱭᱱᱚᱢ ᱢᱮᱱᱟᱜ ᱵᱚᱱᱟ, ᱟᱹᱰᱤ ᱛᱟᱭᱱᱚᱢ ᱨᱮ ᱱᱤᱛ ᱦᱚᱸ ᱢᱮᱱᱟᱜ ᱵᱚᱱᱟ ᱦᱚᱲ ᱦᱚᱯᱚᱱ᱾ ᱛᱚ ᱚᱱᱟ ᱟᱫᱷᱟᱨ ᱛᱤᱧ ᱢᱮᱱᱟ, ᱱᱟᱣᱟ ᱡᱩᱣᱟᱹᱱ ᱠᱚᱲᱟ ᱞᱟᱹᱜᱤᱫ ᱢᱤᱫᱴᱮᱡ ᱠᱟᱛᱷᱟᱧ ᱢᱮᱱ ᱛᱟᱵᱚᱱᱟ᱾ ᱛᱚ ᱟᱯᱮ ᱦᱚᱸ ᱮᱠᱫᱚᱢ ᱠᱩᱨᱩᱢᱩᱴᱩ ᱛᱮ ᱡᱟᱦᱟᱱᱟᱜ ᱯᱮ ᱠᱟᱹᱢᱤ ᱠᱟᱱᱟ, ᱚᱱᱟ ᱠᱩᱨᱩᱢᱩᱴᱩ ᱠᱟᱛᱮ ᱠᱟᱹᱢᱤ ᱛᱟᱵᱚᱱ ᱯᱮ, ᱟᱨ ᱯᱩᱨᱟᱹ ᱮᱠᱫᱚᱢ ᱞᱟᱜᱟᱱ ᱠᱮ ᱥᱟᱛ ᱠᱟᱹᱢᱤ ᱛᱟᱵᱚᱱ ᱯᱮ᱾ ᱟᱵᱚ ᱦᱚᱸ ᱞᱟᱦᱟ ᱛᱮᱵᱚᱱ ᱵᱟᱲᱦᱟᱜ ᱨᱮᱱᱟᱜ ᱵᱚᱱ ᱠᱳᱥᱤᱥ ᱢᱟ᱾ ᱛᱚ ᱟᱨ ᱟᱥᱚᱜ ᱠᱟᱹᱱᱟᱹᱧ ᱯᱟᱥᱮᱡ ᱟᱯᱮ ᱠᱷᱚᱱ ᱱᱚᱣᱟ ᱤᱧᱟᱹᱜ ᱵᱞᱚᱜ ᱵᱷᱤᱰᱤᱭᱳ ᱵᱟᱹᱲᱦᱤᱭᱟᱹ ᱯᱮ ᱧᱮᱞ ᱠᱮᱫ ᱛᱤᱧᱟᱹ, ᱟᱨ ᱢᱩᱪᱟᱹᱫ ᱫᱷᱟᱹᱵᱤᱡ, ᱥᱩᱨᱩ ᱠᱷᱚᱡ ᱢᱩᱪᱟᱹᱫ ᱫᱷᱟᱹᱵᱤᱡ ᱢᱚᱡᱽ ᱛᱮᱯᱮ ᱧᱮᱞ ᱠᱮᱫᱟ, ᱵᱟᱹᱲᱦᱤᱭᱟᱹ ᱛᱮᱯᱮ ᱧᱮᱞ ᱠᱮᱫᱟ᱾ ᱟᱨ ᱟᱥᱚᱜ ᱠᱟᱹᱱᱟᱹᱧ ᱟᱯᱮ ᱦᱚᱸ ᱡᱟᱹᱱᱤᱡ ᱟᱹᱰᱤ ᱠᱩᱥᱤ ᱯᱮ ᱟᱹᱭᱠᱟᱹᱣ ᱠᱮᱫᱟ, ᱟᱹᱰᱤ ᱢᱚᱡᱽ ᱯᱮ ᱟᱹᱭᱠᱟᱹᱣ ᱠᱮᱫᱟ, ᱟᱹᱰᱤ ᱨᱟᱹᱥᱠᱟᱹ ᱯᱮ ᱟᱹᱭᱠᱟᱹᱣ ᱠᱮᱫᱟ᱾ ᱛᱚ ᱟᱜᱟᱨ ᱱᱚᱣᱟ ᱵᱞᱚᱜ ᱢᱚᱡᱽ ᱯᱮ ᱧᱮᱞ ᱠᱮᱫ ᱛᱤᱧ ᱠᱷᱟᱡ, ᱨᱟᱹᱥᱠᱟᱹ ᱯᱮ ᱵᱩᱡᱷᱟᱹᱣ ᱠᱮᱫ ᱠᱷᱟᱡ, ᱛᱚ ᱪᱮᱱᱮᱞ ᱥᱟᱵᱥᱠᱨᱟᱭᱤᱵ ᱛᱤᱧ ᱯᱮ ᱟᱨ ᱵᱮᱞ ᱟᱭᱠᱚᱱ ᱦᱚᱸ ᱫᱟᱵᱟᱣ ᱯᱮ, ᱟᱨ ᱵᱷᱤᱰᱤᱭᱳ ᱥᱮᱭᱟᱨ ᱦᱚᱸ ᱥᱮᱭᱟᱨ ᱛᱟᱵᱚᱱ ᱯᱮ, ᱟᱨ ᱜᱟᱛᱮ ᱠᱚ ᱠᱚᱢᱮᱱᱴ ᱦᱚᱸ ᱢᱤᱫ ᱵᱟᱨ ᱠᱟᱛᱷᱟ ᱡᱟᱹᱨᱩᱲ ᱞᱟᱹᱭ ᱛᱟᱵᱚᱱ ᱯᱮ, ᱪᱮᱫᱟᱜ ᱠᱤ ᱟᱯᱮᱭᱟᱜ ᱠᱚᱢᱮᱱᱴ ᱤᱧᱤᱧ ᱧᱮᱞ ᱛᱟᱵᱚᱱᱟ, ᱯᱟᱲᱦᱟᱣ ᱛᱟᱵᱚᱱᱟᱹᱧ᱾ ᱟᱨ ᱟᱜᱟᱨ ᱟᱯᱮ ᱯᱮ ᱠᱚᱢᱮᱱᱴ ᱠᱷᱟᱡ ᱛᱚ ᱤᱧᱟᱹᱜ ᱢᱚᱱᱮ ᱨᱮ ᱟᱨᱦᱚᱸ ᱠᱷᱩᱥᱤ ᱨᱟᱹᱥᱠᱟᱹ ᱟᱹᱭᱠᱟᱹᱜᱼᱟ, ᱟᱨ ᱱᱚᱝᱠᱟᱱᱟᱜ ᱵᱞᱚᱜ ᱟᱨᱦᱚᱸ ᱟᱯᱮ ᱥᱟᱢᱟᱝ ᱨᱮᱧ ᱟᱹᱜᱩ ᱥᱮᱴᱮᱨ ᱛᱟᱵᱚᱱᱟ᱾ ᱱᱚᱣᱟ ᱠᱷᱚᱡ ᱦᱚᱸ ᱵᱟᱹᱲᱦᱤᱭᱟᱹ ᱵᱟᱹᱲᱦᱤᱭᱟᱹ ᱵᱞᱚᱜ ᱤᱧ ᱟᱹᱜᱩ ᱥᱮᱴᱮᱨ ᱛᱟᱵᱚᱱᱟ ᱟᱵᱚ ᱥᱟᱱᱛᱟᱞ ᱥᱚᱢᱟᱡᱽ ᱞᱟᱹᱜᱤᱫ, ᱦᱚᱲ ᱦᱚᱯᱚᱱ ᱞᱟᱹᱜᱤᱫ ᱱᱚᱝᱠᱟᱱᱟᱜ ᱵᱟᱹᱲᱦᱤᱭᱟᱹ ᱥᱮ ᱵᱟᱹᱲᱦᱤᱭᱟᱹ ᱵᱞᱚᱜ ᱟᱨᱦᱚᱸᱧ ᱟᱹᱜᱩ ᱥᱮᱴᱮᱨ ᱛᱟᱵᱚᱱᱟ᱾ ᱛᱚ ᱜᱟᱛᱮ ᱠᱚ, ᱛᱤᱦᱤᱧᱟᱜ ᱵᱞᱚᱜ ᱨᱮᱫᱚ ᱱᱤᱱᱟᱹᱜ ᱫᱷᱟᱹᱵᱤᱡ ᱜᱮ, ᱟᱨ ᱱᱤᱛ ᱫᱚ ᱟᱯᱮ ᱴᱷᱮᱱ ᱠᱷᱚᱱ ᱵᱤᱫᱟᱹᱭ ᱦᱟᱛᱟᱣ ᱛᱟᱵᱚᱱᱟ᱾ ᱛᱚ ᱵᱟᱹᱭᱦᱟᱹᱲ ᱥᱮᱫ ᱤᱧ ᱦᱮᱡ ᱠᱟᱱᱟ ᱟᱨ ᱱᱚᱜᱼᱚᱭ ᱱᱤᱛᱚᱜ ᱤᱧ ᱪᱟᱞᱟᱜ ᱞᱟᱹᱜᱤᱫ ᱚᱲᱟᱜ ᱥᱮᱫ᱾ ᱛᱚ ᱢᱟ ᱱᱚᱣᱟ ᱠᱚ ᱠᱟᱛᱷᱟ ᱨᱮᱜᱮ ᱟᱯᱮ ᱴᱷᱮᱱ ᱠᱷᱚᱱ ᱵᱤᱫᱟᱹᱭ ᱦᱟᱛᱟᱣ ᱛᱟᱵᱚᱱᱟ ᱟᱨ ᱤᱧ ᱪᱟᱞᱟᱜ ᱠᱟᱱᱟ ᱚᱲᱟᱜ ᱥᱮᱫ᱾ ᱛᱚ ᱢᱟ ᱡᱚᱛᱚ ᱠᱚᱜᱮ ᱤᱧ ᱥᱮᱫ ᱠᱷᱚᱱ ᱡᱚᱦᱟᱨ᱾